ᱜᱟᱹᱠᱷᱩᱲᱟᱱ ᱚᱱᱚᱞᱤᱭᱟᱹ ᱡᱟᱦᱟᱸᱭ ᱫᱚ ᱵᱚᱸᱜᱟ ᱛᱟᱞᱟ ᱟᱠᱟᱱ ᱜᱚᱢᱚᱥᱛᱟ ᱯᱨᱚᱥᱟᱫᱽ ᱥᱚᱨᱮᱱ ᱤᱫᱤ ᱠᱟᱛᱮ ᱛᱤᱦᱤᱧ ᱫᱚ ᱞᱟᱝ ᱜᱟᱯᱟᱞ ᱢᱟᱨᱟᱣᱟ᱾ ᱩᱱᱤ ᱞᱟᱹᱭᱛᱮ ᱩᱱᱤᱭᱟᱜ ᱡᱤᱵᱚᱱ ᱠᱟᱹᱦᱱᱤ, ᱩᱱᱤᱭᱟᱜ ᱚᱞ ᱵᱤᱞ ᱠᱚ, ᱱᱚᱣᱟ ᱠᱚ ᱤᱫᱤ ᱠᱟᱛᱮ ᱞᱟᱝ ᱜᱟᱯᱟᱞ ᱢᱟᱨᱟᱜᱼᱟ᱾ ᱯᱳᱭᱞᱳ ᱨᱮ ᱠᱟᱹᱴᱤᱡ ᱩᱯᱨᱩᱢ ᱞᱟᱹᱭ ᱞᱮᱛᱟᱭ ᱢᱮᱥᱮ ᱢᱟ᱾ ᱢᱟᱱᱚᱛᱟᱱ ᱜᱚᱢᱚᱥᱛᱟ ᱯᱨᱚᱥᱟᱫᱽ ᱥᱚᱨᱮᱱ ᱫᱚ ᱥᱟᱱᱛᱟᱲᱤ ᱥᱟᱶᱦᱮᱫ ᱨᱮᱱ ᱢᱤᱫ ᱧᱩᱛᱩᱢᱟᱱ ᱚᱱᱚᱞᱤᱭᱟᱹ ᱛᱟᱦᱮᱸ ᱠᱟᱱᱟ᱾ ᱮᱠᱮᱱ ᱚᱱᱚᱞᱤᱭᱟᱹ ᱥᱩᱢᱟᱱ ᱫᱚ ᱵᱟᱝ, ᱩᱱᱤ ᱫᱚ ᱚᱱᱚᱬᱦᱤᱭᱟᱹ, ᱥᱮᱨᱮᱧ ᱜᱟᱵᱟᱱᱤᱭᱟᱹ, ᱥᱤᱠᱷᱱᱟᱹᱛᱤᱭᱟᱹ ᱟᱨ ᱥᱚᱢᱟᱡᱽ ᱠᱟᱹᱢᱤᱭᱟᱹ ᱞᱮᱠᱟᱛᱮ ᱦᱚᱸ ᱫᱤᱥᱚᱢ ᱨᱮᱱ ᱦᱚᱲ ᱩᱱᱤ ᱫᱚᱠᱚ ᱵᱟᱲᱟᱭᱮᱭᱟ᱾ ᱮᱠᱮᱱ ᱚᱞᱵᱮᱞ ᱥᱩᱢᱩᱝ ᱫᱚ ᱵᱟᱝ, ᱨᱚᱰᱚᱡ ᱦᱚᱪᱚᱜ ᱠᱟᱱ, ᱱᱟᱦᱟᱪᱟᱨ ᱦᱚᱪᱚᱜ ᱠᱟᱱ ᱦᱚᱲ ᱠᱚᱨᱮᱱ ᱦᱚᱸ ᱢᱤᱫᱴᱮᱱ ᱵᱟᱲᱮ ᱫᱟᱨᱮ ᱞᱮᱠᱟ ᱩᱱᱤ ᱫᱚᱭ ᱛᱟᱦᱮᱸ ᱠᱟᱱᱟ᱾ ᱥᱟᱶᱛᱮ ᱰᱟᱹᱱ ᱰᱟᱹᱯᱟᱹᱱ ᱞᱮᱠᱟᱱ ᱡᱟᱦᱟᱸ ᱠᱚ ᱟᱸᱫᱷᱟ ᱯᱟᱹᱛᱭᱟᱹᱣ ᱥᱚᱢᱟᱡᱽ ᱨᱮ ᱢᱮᱱᱟᱜ ᱠᱟᱫᱟ, ᱚᱱᱟ ᱵᱤᱨᱩᱫᱽ ᱨᱮᱦᱚᱸ ᱡᱤᱣᱮᱫ ᱵᱷᱳᱨ ᱩᱱᱤ ᱫᱚ ᱞᱟᱹᱲᱦᱟᱹᱭ ᱠᱟᱫᱟᱭ᱾ ᱱᱚᱝᱠᱟ ᱢᱤᱫ ᱯᱨᱚᱛᱤᱵᱟᱫᱤ ᱚᱱᱚᱞᱤᱭᱟᱹ ᱥᱮ ᱨᱚᱲ ᱫᱟᱨᱟᱢᱤᱡ ᱚᱱᱚᱞᱤᱭᱟᱹ ᱫᱚ ᱡᱤᱭᱚᱱ ᱨᱮ ᱟᱭᱢᱟ ᱦᱮᱛᱮᱞ ᱜᱮᱸᱡᱮᱞ ᱟᱨ ᱦᱤᱨᱠᱷᱟᱹ ᱟᱹᱲᱤᱥ ᱦᱚᱸ ᱥᱟᱦᱟᱣ ᱦᱩᱭ ᱠᱟᱱ ᱛᱟᱭᱟ᱾ ᱛᱚ ᱩᱱᱤ ᱢᱟᱱᱚᱛᱟᱱᱟᱜ ᱡᱟᱱᱟᱢ ᱢᱟᱦᱟ ᱫᱚ ᱠᱟᱱᱟ 1943 ᱥᱟᱞ ᱨᱮᱭᱟᱜ 2 ᱡᱩᱱ᱾ ᱟᱨ ᱱᱮᱥ ᱫᱚ ᱚᱱᱟᱜᱮ ᱡᱮ 81ᱛᱚᱢᱚ, ᱵᱟᱝ, 81 ᱥᱮᱨᱢᱟ, ᱢᱟᱱᱮ 82ᱛᱚᱢᱚ ᱢᱮᱱ ᱜᱟᱱᱚᱜᱼᱟ, ᱡᱟᱱᱟᱢ ᱢᱟᱦᱟ ᱫᱚ ᱠᱟᱱᱟ ᱜᱟᱯᱟ᱾ ᱟᱨ ᱱᱩᱭ ᱢᱟᱱᱚᱛᱟᱱ ᱚᱱᱚᱞᱤᱭᱟᱹᱣᱟᱜ ᱚᱱᱟ ᱢᱟᱦᱟ ᱞᱟᱹᱭᱛᱮ ᱜᱟᱯᱟ ᱢᱤᱫᱴᱮᱱ ᱟᱠᱷᱲᱟ ᱢᱮᱱᱟᱜ ᱠᱟᱫᱟ, ᱥᱟᱯᱲᱟᱣ ᱦᱩᱭ ᱠᱟᱱᱟ᱾ ᱩᱱᱤᱭᱟᱜ ᱡᱟᱱᱟᱢ ᱵᱷᱤᱴᱟᱹ ᱥᱮ ᱟᱹᱛᱩ ᱚᱲᱟᱜ ᱫᱚ ᱚᱠᱟᱨᱮ ᱛᱟᱦᱮᱸ ᱠᱟᱱ ᱛᱟᱭᱟ ᱩᱱᱤᱭᱟᱜ? ᱯᱩᱨᱩᱞᱤᱭᱟᱹ ᱡᱮᱞᱟ ᱨᱮᱭᱟᱜ ᱵᱟᱱᱫᱣᱟᱱ ᱛᱷᱟᱱᱟ ᱨᱮ ᱢᱮᱱᱟᱜ ᱩᱫᱟᱹᱞᱵᱚᱱᱤ ᱟᱹᱛᱩ ᱨᱮ ᱩᱱᱤᱭᱟᱜ ᱡᱟᱱᱟᱢ ᱴᱷᱟᱶ ᱫᱚ ᱠᱟᱱᱟ᱾ ᱚᱱᱟ ᱵᱤᱫᱟᱹᱞ ᱫᱚ ᱱᱚᱣᱟ ᱫᱚ ᱢᱟᱱᱵᱷᱩᱢ ᱡᱮᱞᱟ ᱛᱟᱦᱮᱸ ᱠᱟᱱᱟ, ᱮᱠᱟᱞ ᱨᱟᱭᱠᱟ ᱵᱩᱨᱩ ᱡᱟᱯᱟᱜ ᱨᱮ᱾ ᱛᱚ ᱨᱟᱥᱤ ᱵᱟᱥᱛᱤ ᱢᱟᱨᱟᱝ ᱟᱹᱛᱩ, ᱢᱮᱱᱠᱷᱟᱱ ᱦᱚᱨ ᱰᱟᱦᱟᱨ ᱠᱚᱫᱚ ᱵᱟᱝ ᱛᱟᱦᱮᱸ ᱠᱟᱱᱟ ᱴᱷᱤᱠᱟ᱾ ᱴᱷᱤᱠ ᱫᱚ ᱚᱸᱰᱮ ᱜᱮ ᱩᱱᱤᱭᱟᱜ ᱡᱟᱱᱟᱢ, ᱥᱟᱸᱜᱮ ᱵᱚᱭᱦᱟ, ᱩᱱᱠᱩ ᱫᱚ ᱯᱩᱱ ᱵᱚᱭᱦᱟ ᱵᱷᱤᱛᱨᱤ ᱨᱮ ᱟᱡ ᱫᱚ ᱛᱟᱞᱟᱭᱤᱡ᱾ ᱟᱨ ᱥᱠᱩᱞ ᱠᱚ ᱵᱟᱝ ᱛᱟᱦᱮᱸ ᱠᱟᱱᱛᱮ ᱠᱤᱥᱟᱹᱬ ᱦᱚᱲᱟᱜ ᱯᱤᱸᱰᱟᱹ ᱨᱮ ᱩᱱᱤ ᱫᱚ ᱮᱛᱚᱦᱚᱵ ᱚ ᱟ ᱠᱚ ᱠᱷᱚ ᱫᱚᱭ ᱪᱮᱫ ᱞᱮᱫᱟ᱾ ᱛᱟᱭᱚᱢ ᱛᱮ ᱢᱤᱫᱴᱮᱱ ᱫᱤᱥᱚᱢ ᱨᱮ, ᱩᱱ ᱫᱚ ᱱᱟᱦᱟᱜ ᱢᱟᱱᱵᱷᱩᱢ ᱡᱮᱞᱟ ᱛᱚ, ᱱᱚᱰᱮ ᱡᱮ ᱞᱟᱲᱟᱣᱱᱟ ᱪᱟᱞᱟᱜ ᱠᱟᱱ ᱛᱟᱦᱮᱸᱫ, ᱵᱷᱟᱥᱟ ᱵᱷᱤᱛᱛᱤᱠ ᱨᱟᱡᱽᱡᱚ ᱜᱚᱴᱷᱚᱱ, ᱢᱤᱫ ᱫᱚᱞ ᱠᱚ ᱢᱮᱱᱫᱟ ᱟᱞᱮ ᱫᱚ ᱵᱟᱝᱞᱟ ᱨᱮᱞᱮ ᱢᱮᱥᱟᱜᱼᱟ, ᱢᱤᱫ ᱫᱚᱞ ᱫᱚᱠᱚ ᱢᱮᱱᱫᱟ ᱟᱞᱮ ᱵᱤᱦᱟᱨ ᱨᱮᱜᱮ ᱞᱮ ᱛᱟᱦᱮᱱᱟ, ᱱᱚᱣᱟ ᱛᱚ ᱵᱤᱦᱟᱨ ᱛᱟᱦᱮᱸ ᱠᱟᱱᱟ᱾ ᱟᱫᱚ ᱚᱱᱟ ᱵᱟᱝᱞᱟ ᱡᱟᱦᱟᱸᱭ ᱠᱚ ᱟᱱᱫᱳᱞᱚᱱᱮᱫ, ᱩᱱᱠᱩᱣᱟᱜ ᱵᱟᱝᱞᱟ ᱢᱤᱰᱤᱭᱟᱢ ᱥᱠᱩᱞ ᱨᱮ ᱢᱤᱫ ᱴᱷᱮᱱᱮ ᱥᱮᱱ ᱞᱮᱱᱟ᱾ ᱚᱸᱰᱮ ᱢᱤᱫ ᱥᱮᱨᱢᱟ ᱜᱟᱱᱮ ᱯᱟᱲᱦᱟᱣ ᱞᱮᱫᱟ, ᱚᱸᱰᱮ ᱦᱚᱸ ᱚᱞᱚᱜ ᱵᱟᱝ ᱦᱩᱭ ᱞᱮᱱ ᱦᱚᱛᱮᱡ ᱛᱮ ᱛᱟᱭᱚᱢ ᱛᱮ ᱟᱨ ᱢᱤᱫᱴᱮᱱ ᱥᱚᱨᱠᱟᱨᱤ ᱥᱠᱩᱞ, ᱥᱤᱨᱤᱥᱜᱚᱲᱟ ᱜᱚᱵᱷᱢᱮᱱᱴ ᱥᱤᱱᱤᱭᱟᱨ ᱵᱮᱥᱤᱠ ᱥᱠᱩᱞ ᱥᱮ ᱢᱤᱰᱤᱞ ᱥᱠᱩᱞ, ᱚᱸᱰᱮ ᱦᱮᱡ ᱠᱟᱛᱮ ᱵᱷᱚᱨᱛᱤ ᱞᱮᱱᱟᱭ ᱟᱨ ᱚᱸᱰᱮ ᱠᱷᱚᱱ ᱢᱤᱰᱤᱞ ᱮ ᱯᱟᱥ ᱞᱮᱫᱟ᱾ ᱟᱨ ᱚᱱᱟ ᱛᱟᱭᱱᱚᱢ ᱫᱚ ᱟᱨ ᱢᱤᱫᱴᱮᱱ ᱥᱠᱩᱞ ᱠᱚ ᱡᱷᱤᱡ ᱞᱮᱫᱟ, ᱵᱟᱝᱞᱟ ᱢᱤᱰᱤᱭᱟᱢ ᱥᱠᱩᱞ, ᱵᱟᱱᱫᱣᱟᱱ ᱰᱟᱠᱛᱟᱨ ᱮᱱ ᱡᱷᱟ ᱦᱟᱭ ᱥᱠᱩᱞ, ᱢᱮᱱᱠᱷᱟᱱ ᱚᱱᱟ ᱫᱚ ᱯᱨᱚᱯᱳᱡᱽᱰ ᱦᱟᱭ ᱥᱠᱩᱞ ᱛᱟᱦᱮᱸ ᱠᱟᱱᱟ᱾ ᱛᱚ ᱚᱸᱰᱮ ᱠᱞᱟᱥ 10 ᱦᱟᱹᱵᱤᱡ ᱮ ᱯᱟᱲᱦᱟᱣ ᱞᱟᱜᱼᱟ᱾ ᱟᱨ ᱤᱱᱟᱹ ᱛᱟᱭᱱᱚᱢ ᱜᱮ ᱵᱟᱝᱜᱩᱲᱫᱟᱜ, ᱚᱱᱟ ᱫᱚ ᱱᱤᱛ ᱦᱚᱸ ᱵᱤᱦᱟᱨ ᱢᱟᱱᱮ ᱡᱷᱟᱲᱠᱷᱚᱸᱰ ᱨᱮᱜᱮ ᱢᱮᱱᱟᱜᱼᱟ, ᱚᱸᱰᱮᱱᱟᱜ ᱵᱟᱝᱜᱩᱲᱫᱟᱜ ᱟᱹᱫᱤᱵᱟᱹᱥᱤ ᱦᱟᱭ ᱥᱠᱩᱞ ᱨᱮᱭ ᱥᱮᱱ ᱮᱱᱟ, ᱚᱸᱰᱮ ᱠᱷᱚᱱ ᱢᱮᱴᱨᱤᱠ ᱮ ᱯᱟᱥ ᱞᱟᱜᱼᱟ᱾ ᱱᱚᱣᱟ ᱦᱩᱭᱩᱜ ᱠᱟᱱᱟ ᱩᱱᱤᱭᱟᱜ ᱚᱞᱚᱜ ᱯᱟᱲᱦᱟᱜ ᱡᱤᱭᱚᱱ ᱛᱟᱭ᱾ ᱠᱟᱹᱢᱤ ᱦᱚᱨᱟ ᱠᱚᱫᱚ ᱪᱮᱫ ᱠᱚᱭ ᱠᱟᱹᱢᱤ? ᱚᱱᱟ ᱛᱟᱭᱱᱚᱢ ᱩᱱᱤ ᱫᱚ ᱟᱹᱰᱤ ᱨᱮᱸᱜᱮᱡ ᱦᱚᱲ, ᱟᱫᱚ ᱪᱮᱛᱟᱱ ᱥᱮᱱ ᱵᱟᱭ ᱯᱟᱲᱦᱟᱣ ᱫᱟᱲᱮᱭᱟᱫᱟ᱾ ᱢᱤᱫᱴᱮᱱ ᱢᱚᱫᱷᱩᱯᱩᱨ ᱡᱩᱱᱤᱭᱟᱨ ᱵᱮᱥᱤᱠ ᱥᱠᱩᱞ ᱨᱮ ᱮᱥᱤᱥᱴᱮᱱᱴ ᱴᱤᱪᱟᱨ ᱞᱮᱠᱟᱛᱮ ᱠᱟᱹᱢᱤᱭᱮ ᱥᱮᱞᱮᱫ ᱞᱮᱱᱟᱭ, ᱦᱮᱰ ᱴᱤᱪᱟᱨᱟᱜ ᱦᱩᱫᱟᱹ ᱨᱮ᱾ ᱟᱨ ᱚᱸᱰᱮ ᱠᱷᱚᱱ ᱛᱟᱭᱚᱢ ᱛᱮᱫᱚ ᱥᱤᱨᱤᱥᱜᱚᱲᱟ ᱡᱩᱱᱤᱭᱟᱨ ᱵᱮᱥᱤᱠ ᱥᱠᱩᱞ ᱨᱮ ᱴᱨᱟᱱᱥᱯᱷᱟᱨ ᱞᱮᱱᱟ, ᱚᱸᱰᱮ ᱦᱚᱸ ᱦᱮᱰ ᱴᱤᱪᱟᱨ ᱞᱮᱠᱟᱛᱮ, ᱟᱨ ᱠᱟᱹᱢᱤ ᱠᱷᱚᱱᱮ ᱡᱤᱨᱟᱹᱣ ᱮᱱᱟ᱾ ᱟᱨ ᱱᱚᱝᱠᱟ ᱱᱚᱣᱟ ᱛᱟᱭ ᱩᱱᱤᱭᱟᱜ ᱡᱮ ᱥᱚᱨᱠᱟᱨᱤ ᱠᱟᱹᱢᱤ ᱡᱤᱭᱚᱱ ᱫᱚ᱾ ᱠᱟᱹᱢᱤ ᱡᱤᱭᱚᱱ ᱫᱚ᱾ ᱟᱪᱪᱷᱟ, ᱚᱞ ᱵᱤᱞ ᱠᱚᱫᱚ ᱛᱤᱱᱟᱹᱜ ᱥᱟᱞ ᱠᱚᱛᱮ ᱮᱛᱚᱦᱚᱵ ᱞᱮᱫ ᱛᱟᱭ? ᱟᱹᱰᱤ ᱦᱟᱦᱟᱲᱟᱜ ᱠᱟᱛᱷᱟ ᱡᱮ ᱩᱱᱤ ᱠᱞᱟᱥ 3 ᱨᱮ ᱯᱟᱲᱦᱟᱜ ᱡᱚᱠᱷᱚᱱ ᱠᱷᱚᱱ ᱩᱱᱤ ᱫᱚ ᱚᱞᱮᱫ ᱠᱟᱱᱟᱭ᱾ ᱟᱥᱚᱞ ᱨᱮᱫᱚ ᱡᱮ ᱩᱱᱤ ᱫᱚ ᱩᱢᱮᱨ ᱫᱚ ᱰᱷᱮᱨ ᱜᱮ ᱛᱟᱦᱮᱸ ᱠᱟᱱ ᱛᱟᱭᱟ, ᱪᱮᱫᱟᱜ ᱥᱮ ᱥᱤᱭᱳᱜ ᱠᱚ, ᱠᱟᱨᱦᱟ ᱠᱚ ᱵᱟᱰᱟᱭ ᱠᱟᱱ ᱛᱟᱦᱮᱸᱱ ᱮ, ᱠᱟᱨᱦᱟ ᱠᱟᱛᱮ ᱠᱷᱮᱛ ᱠᱚ ᱵᱩᱨᱩ ᱱᱟᱞᱟ ᱥᱚᱛᱨᱮ ᱛᱮᱭᱟᱨ ᱟᱠᱟᱫᱟᱭ, ᱱᱚᱝᱠᱟᱭ ᱦᱟᱨᱟ ᱟᱠᱟᱱᱟᱭ, ᱚᱱᱟ ᱛᱟᱭᱱᱚᱢ ᱩᱱᱤ ᱫᱚ ᱥᱠᱩᱞ ᱛᱮᱭ ᱦᱮᱡ ᱠᱟᱱᱟ᱾ ᱛᱟᱦᱞᱮ ᱢᱚᱱᱮ ᱦᱩᱭᱩᱜᱼᱟ ᱡᱮ 12-14 ᱥᱮᱨᱢᱟ ᱱᱚᱝᱠᱟ ᱩᱢᱮᱨ ᱛᱟᱦᱮᱸ ᱠᱟᱱ ᱛᱟᱭᱟ᱾ ᱱᱚᱝᱠᱟ ᱠᱟᱛᱮ ᱥᱠᱩᱞᱮ ᱦᱮᱡ ᱠᱟᱱᱟ ᱟᱨ ᱚᱞᱚᱜ ᱮᱦᱚᱵ ᱠᱟᱫᱟ᱾ ᱛᱚ ᱚᱱᱟ ᱠᱞᱟᱥ 3 ᱠᱷᱚᱱ ᱩᱱᱤ ᱫᱚᱭ ᱚᱞᱚᱜ ᱠᱟᱱᱟ᱾ ᱚᱞᱚᱜ ᱠᱟᱱᱟᱭ᱾ ᱟᱫᱚ ᱟᱨ ᱩᱱ ᱨᱮᱜᱮ ᱩᱱᱤᱭᱟᱜ ᱵᱟᱯᱞᱟ ᱦᱚᱸ ᱦᱩᱭ ᱠᱟᱱᱟ᱾ ᱟᱪᱪᱷᱟ, ᱚᱱᱚᱞ ᱯᱩᱛᱷᱤ ᱠᱚ ᱥᱮ ᱚᱱᱚᱬᱦᱮ ᱠᱚ ᱡᱟᱦᱟᱸ ᱠᱚ ᱚᱞ ᱵᱤᱞ ᱠᱟᱫᱟ, ᱚᱱᱟ ᱠᱚᱨᱮᱱᱟᱜ ᱢᱤᱫᱴᱮᱱ ᱵᱟᱨᱭᱟ ᱧᱩᱛᱩᱢ ᱡᱩᱫᱤᱢ ᱞᱟᱹᱭ᱾ ᱩᱱᱤᱭᱟᱜ ᱡᱮ ᱯᱟᱹᱦᱤᱞ ᱩᱛᱟᱹᱨ ᱯᱩᱛᱷᱤ ᱫᱚ ᱦᱚᱲ ᱥᱮᱨᱮᱧ ᱯᱩᱛᱷᱤ ᱛᱟᱦᱮᱸ ᱠᱟᱱᱟ 1959 ᱨᱮ᱾ ᱚᱱᱟ ᱛᱟᱭᱚᱢ ᱫᱚ ᱟᱠᱷᱲᱟ ᱛᱷᱩᱛᱤ 1965, ᱚᱱᱟ ᱛᱟᱭᱱᱚᱢ ᱟᱨᱦᱚᱸ ᱠᱟᱹᱦᱤᱥ ᱟᱲᱟᱝ 1967, ᱱᱚᱝᱠᱟ ᱞᱮᱠᱟ ᱦᱩᱭᱩᱜᱼᱟ᱾ ᱱᱚᱣᱟ ᱠᱚᱫᱚ ᱥᱮᱨᱮᱧ ᱚᱱᱚᱬᱦᱮ ᱯᱩᱛᱷᱤ᱾ ᱟᱨ ᱠᱟᱹᱦᱱᱤ ᱯᱩᱛᱷᱤ ᱫᱚ ᱠᱟᱱᱟ ᱛᱤᱨᱮ ᱢᱮᱲᱦᱮᱫ ᱥᱟᱠᱚᱢ ᱡᱤᱣᱤ ᱨᱟᱲᱮᱡ᱾ ᱟᱨ ᱚᱱᱚᱞ ᱯᱩᱛᱷᱤ ᱢᱮᱱᱟᱜᱼᱟ ᱟᱭᱢᱟ ᱥᱟᱨ ᱵᱷᱟᱴᱩᱜ, ᱡᱚᱛᱚ ᱠᱷᱚᱱ ᱢᱟᱨᱟᱝ ᱡᱮ ᱢᱚᱱᱮ ᱦᱩᱭᱩᱜᱼᱟ, ᱫᱤᱥᱟᱹᱭ ᱫᱟᱹᱧ 408 ᱯᱮᱡᱽ ᱜᱟᱱ ᱨᱮᱭᱟᱜ ᱡᱮ ᱢᱮᱜᱟᱡᱤᱱ ᱥᱟᱭᱤᱡ ᱩᱱ ᱢᱟᱨᱟᱝ ᱯᱩᱛᱷᱤ᱾ ᱟᱨ ᱟᱭᱢᱟ ᱞᱮᱠᱟᱱ ᱯᱩᱛᱷᱤ ᱠᱚᱛᱟᱭ ᱵᱟᱝᱞᱟ ᱛᱮᱦᱚᱸ ᱢᱮᱱᱟᱜᱼᱟ, ᱡᱮ ᱟᱹᱫᱤᱵᱟᱹᱥᱤᱨᱟ ᱦᱤᱱᱫᱩ ᱱᱚᱭ᱾ ᱦᱮᱸ, ᱦᱮᱸ᱾ ᱱᱚᱝᱠᱟᱛᱮ ᱞᱟᱹᱴᱩ ᱠᱟᱹᱴᱤᱡ ᱢᱮᱥᱟ ᱠᱟᱛᱮ 50, ᱢᱟᱱᱮ 50ᱴᱤ ᱜᱟᱱ ᱯᱩᱛᱷᱤ ᱪᱷᱟᱯᱟ ᱥᱚᱫᱚᱨ ᱟᱠᱟᱱ ᱛᱟᱭᱟ᱾ ᱪᱷᱟᱯᱟ ᱥᱚᱫᱚᱨ ᱟᱠᱟᱱ ᱛᱟᱭᱟ᱾ ᱟᱪᱪᱷᱟ, ᱟᱨ ᱥᱤᱨᱯᱟᱹ ᱠᱚᱫᱚ ᱡᱟᱦᱟᱸ ᱱᱚᱜᱼᱚᱭ ᱡᱮ ᱱᱩᱱᱟᱹᱜ ᱜᱟᱱᱮ ᱚᱞ ᱵᱤᱞ ᱠᱟᱫᱟ, ᱦᱮᱸ, ᱩᱱᱤ ᱫᱚ ᱥᱚᱨᱠᱟᱨᱤ ᱢᱮᱱᱛᱮ ᱫᱚ ᱯᱚᱪᱷᱤᱢ ᱵᱟᱝᱞᱟ ᱥᱚᱨᱠᱟᱨᱟᱜ ᱜᱩᱱᱤᱡᱚᱱ ᱥᱚᱝᱵᱚᱨᱫᱷᱚᱱᱟ ᱥᱤᱨᱯᱟᱹᱭ ᱧᱟᱢ ᱞᱟᱜᱼᱟ 2000 ᱥᱟᱞ ᱨᱮ᱾ ᱟᱨ ᱮᱴᱟᱜ ᱫᱚ ᱪᱮᱫ ᱜᱮ ᱵᱟᱝ᱾ ᱛᱚᱵᱮ ᱵᱮᱥᱚᱨᱠᱟᱨᱤ ᱫᱚ 20, ᱢᱟᱱᱮ 20ᱴᱤ ᱠᱷᱚᱱ ᱦᱚᱸ ᱰᱷᱮᱨ ᱥᱟᱨᱦᱟᱣ ᱥᱤᱨᱯᱟᱹ ᱩᱱᱤ ᱫᱚ ᱟᱛᱟᱝ ᱠᱟᱫᱟᱭ᱾ ᱚᱱᱟ ᱠᱚᱫᱚ ᱵᱟᱝ, ᱱᱚᱰᱮ ᱯᱩᱨᱩᱞᱤᱭᱟᱹ, ᱵᱟᱸᱠᱩᱲᱟ, ᱵᱚᱨᱫᱷᱚᱢᱟᱱ, ᱠᱳᱞᱠᱟᱛᱟ ᱦᱟᱹᱵᱤᱡ, ᱚᱱᱟ ᱠᱚ ᱨᱮᱭᱟᱜ ᱠᱟᱱᱟ᱾ ᱟᱨ ᱚᱱᱟ ᱠᱚ ᱵᱷᱤᱛᱨᱤ ᱛᱮ ᱧᱩᱢᱟᱱᱟᱜ ᱫᱚ ᱡᱮᱢᱚᱱ ᱡᱮ All India Santali Writers Association ᱯᱟᱦᱴᱟ ᱠᱷᱚᱱ ᱯᱩᱨᱩᱞᱤᱭᱟᱹ ᱥᱟᱱᱛᱟᱞᱤ ᱞᱤᱴᱟᱨᱟᱨᱤ ᱯᱷᱳᱨᱟᱢ ᱢᱮᱱᱟᱜ ᱠᱟᱫᱟ, ᱦᱟᱱᱛᱮ ᱵᱳᱞᱯᱩᱨ ᱨᱮ ᱢᱤᱫᱴᱮᱱ ᱦᱩᱭ ᱞᱮᱱᱟ, ᱥᱚᱨᱮᱥ ᱥᱟᱱᱛᱟᱞ, ᱥᱨᱮᱥᱴᱷᱚ ᱥᱟᱶᱛᱟᱞ, ᱱᱚᱜᱼᱚ ᱱᱚᱝᱠᱟᱱ ᱢᱤᱫᱴᱮᱱ ᱥᱤᱨᱳᱯᱟ ᱠᱚ ᱮᱢᱟᱫᱮ ᱛᱟᱦᱮᱱ᱾ ᱵᱤᱥᱥᱚ ᱟᱹᱫᱤᱵᱟᱹᱥᱤ ᱫᱤᱵᱚᱥ, 2018 ᱱᱚᱝᱠᱟ ᱞᱮᱠᱟ ᱦᱚᱭᱛᱳ ᱦᱩᱭ ᱫᱟᱲᱮᱭᱟᱜᱼᱟ᱾ ᱟᱪᱪᱷᱟ᱾ ᱱᱚᱣᱟ ᱥᱟᱞ ᱨᱮ, ᱥᱟᱞ ᱠᱚᱫᱚ ᱱᱤᱛᱚᱜ ᱵᱟᱹᱧ ᱫᱤᱥᱟᱹᱭᱮᱫᱟ᱾ ᱱᱚᱝᱠᱟ ᱠᱟᱛᱮ ᱟᱭᱢᱟ ᱥᱤᱨᱳᱯᱟ ᱵᱮᱥᱚᱨᱠᱟᱨᱤ ᱫᱚ ᱩᱱᱤ ᱫᱚᱭ ᱧᱟᱢ ᱠᱟᱫᱟᱭ᱾ ᱟᱪᱪᱷᱟ, ᱜᱷᱟᱨᱚᱸᱡᱽ ᱡᱤᱭᱚᱱ ᱞᱟᱹᱭᱛᱮ ᱠᱟᱹᱴᱤᱡ ᱞᱟᱝ ᱜᱟᱯᱟᱞ ᱢᱟᱨᱟᱣ ᱞᱮᱜᱮ᱾ ᱜᱷᱟᱨᱚᱸᱡᱽ ᱡᱤᱭᱚᱱ ᱨᱮᱫᱚ ᱚᱠᱚᱭ ᱠᱚᱠᱚ ᱛᱟᱦᱮᱸ ᱠᱟᱱ ᱛᱟᱭᱟ ᱥᱮ ᱢᱮᱱᱟᱜ ᱠᱚᱣᱟ? ᱩᱱᱤ ᱛᱚ ᱮᱱᱟᱝ ᱨᱤᱧ ᱞᱟᱹᱭ ᱠᱮᱫᱟ ᱡᱮ ᱟᱠᱚ ᱫᱚ ᱯᱩᱱ ᱵᱚᱭᱦᱟ ᱵᱟᱨ ᱢᱤᱥᱨᱟ᱾ ᱟᱡ ᱫᱚ ᱛᱟᱞᱟᱭᱤᱡ ᱠᱟᱱᱟᱭ, ᱟᱨ ᱟᱡ ᱨᱮᱱ ᱫᱚ ᱯᱮᱭᱟ ᱠᱚᱲᱟ ᱜᱤᱫᱽᱨᱟᱹ ᱢᱮᱱᱟᱜ ᱠᱚᱣᱟ᱾ ᱠᱩᱲᱤ ᱜᱤᱫᱽᱨᱟᱹ ᱫᱚ ᱵᱟᱝ᱾ ᱟᱨ ᱡᱚᱛᱚ ᱜᱮ ᱩᱱᱠᱩ ᱫᱚ ᱪᱟᱹᱠᱨᱤᱭᱟᱠᱚ, ᱥᱚᱨᱠᱟᱨᱤ ᱠᱟᱹᱢᱤ ᱨᱮ ᱦᱮᱱᱟᱜ ᱠᱚᱣᱟ᱾ ᱢᱟᱨᱟᱝ ᱠᱚᱲᱟ ᱫᱚ ᱫᱷᱚᱱᱤᱨᱟᱢ ᱥᱚᱨᱮᱱ, ᱤᱱᱠᱟᱢ ᱴᱮᱠᱥ ᱥᱮ ᱠᱚᱢᱟᱨᱥᱤᱭᱟᱞ ᱴᱮᱠᱥ ᱚᱯᱷᱤᱥᱟᱨ ᱠᱟᱱᱟᱭ ᱫᱩᱨᱜᱟᱯᱩᱨ᱾ ᱟᱨ ᱛᱟᱞᱟᱭᱤᱡ ᱫᱚ RMS Purulia ᱨᱮ, ᱠᱟᱹᱱᱩᱨᱟᱢ ᱥᱚᱨᱮᱱ, ᱟᱨ ᱦᱩᱰᱤᱧ ᱥᱟᱹᱫᱷᱩᱨᱟᱢ ᱥᱚᱨᱮᱱ ᱫᱚ ᱢᱤᱫᱴᱮᱱ ᱠᱩᱭᱞᱟᱹᱯᱟᱞ HS school ᱨᱮᱱ ᱴᱤᱪᱟᱨ᱾ ᱟᱪᱪᱷᱟ᱾ ᱱᱚᱣᱟ ᱠᱚ ᱠᱟᱹᱢᱤ ᱠᱟᱱᱟ᱾ ᱟᱨ ᱚᱲᱟᱜ ᱜᱚᱢᱠᱮ ᱟᱞᱟᱫᱤ ᱥᱚᱨᱮᱱ, ᱩᱱᱤ ᱦᱚᱸ ᱢᱮᱱᱟᱭ ᱜᱮᱭᱟ᱾ ᱦᱮᱸ, ᱦᱮᱸ, ᱦᱮᱸ᱾ ᱟᱨ ᱜᱚᱲᱚᱢ ᱠᱚᱲᱟ ᱜᱚᱲᱚᱢ ᱠᱩᱲᱤ ᱠᱚᱦᱚᱸ ᱟᱭᱢᱟ ᱢᱮᱱᱟᱜ ᱟᱠᱟᱫ ᱠᱚᱣᱟ᱾ ᱡᱚᱛᱚ ᱜᱮ ᱛᱚ ᱱᱤᱛᱚᱜ ᱚᱠᱚᱭ ᱛᱚ ᱢᱤᱫ ᱦᱚᱲᱮ ᱪᱟᱹᱠᱨᱤᱭᱟ ᱯᱳᱥᱴᱟᱞ ᱰᱤᱯᱟᱨᱴᱢᱮᱱᱴ, ᱜᱚᱲᱚᱢ ᱠᱩᱲᱤ, ᱟᱨ ᱠᱚᱫᱚ, ᱟᱨ ᱢᱤᱫᱴᱮᱱ ᱫᱚ ᱱᱟᱨᱥ᱾ ᱟᱪᱪᱷᱟ, ᱟᱪᱪᱷᱟ᱾ ᱟᱨ ᱥᱟᱨᱮᱡ ᱠᱚᱫᱚ ᱚᱠᱚᱭ MA ᱠᱟᱫᱟ ᱠᱚ ᱫᱚ LLB ᱠᱟᱫᱟ ᱠᱚ, ᱟᱭᱢᱟ ᱞᱟᱭᱤᱱ ᱛᱮᱠᱚ ᱯᱟᱲᱦᱟᱣ ᱠᱟᱫᱟ᱾ ᱱᱤᱛᱚᱜ ᱠᱟᱹᱢᱤ ᱠᱚᱫᱚ ᱟᱹᱣᱨᱤ ᱠᱚ ᱧᱟᱢᱟ᱾ ᱦᱮᱸ, ᱦᱮᱸ᱾ ᱟᱨ ᱱᱚᱣᱟ ᱥᱟᱶᱛᱟ ᱡᱤᱵᱚᱱ ᱨᱮ ᱥᱮ ᱥᱟᱶᱛᱟ ᱟᱹᱨᱤ ᱞᱮᱠᱟᱛᱮ ᱟᱭᱢᱟ ᱨᱚᱰᱚᱡ ᱠᱚᱪᱞᱚᱱ ᱱᱚᱝᱠᱟᱱᱟᱜ ᱠᱟᱛᱷᱟ ᱟᱸᱡᱚᱢ ᱟᱠᱟᱱᱟ, ᱟᱫᱚ ᱚᱱᱟ ᱠᱚ ᱡᱩᱫᱤᱢ ᱞᱟᱹᱭ ᱠᱮᱭᱟ᱾ ᱩᱱᱤ ᱫᱚ ᱢᱤᱫ ᱛᱚ ᱟᱹᱰᱤ ᱨᱮᱸᱜᱮᱡ ᱦᱚᱲ, ᱫᱩᱠ ᱦᱟᱨᱠᱮᱛ ᱛᱟᱞᱟᱛᱮ ᱟᱭᱢᱟ ᱱᱚᱝᱠᱟ ᱠᱟᱛᱮ ᱦᱟᱨᱟ ᱞᱮᱱᱟ᱾ ᱚᱱᱟ ᱫᱚ ᱟᱹᱰᱤ ᱢᱟᱨᱟᱝ ᱢᱟᱱᱮ ᱡᱤᱵᱚᱱ ᱨᱮᱭᱟᱜ ᱢᱤᱫᱴᱮᱱ ᱯᱟᱦᱴᱟ᱾ ᱛᱚ ᱡᱟᱦᱟᱸ ᱠᱟᱛᱮ ᱜᱮ ᱦᱩᱭᱩᱜ, 1960 ᱨᱮ ᱚᱱᱮ ᱡᱟᱦᱟᱸ ᱡᱩᱱᱤᱭᱟᱨ ᱵᱮᱥᱤᱠ ᱥᱠᱩᱞ ᱨᱮ ᱢᱟᱱᱮ ᱴᱤᱪᱟᱨ ᱦᱩᱭᱱᱟ᱾ ᱟᱨ ᱚᱱᱟ ᱛᱟᱭᱱᱚᱢ ᱠᱷᱚᱱ ᱜᱮ 1963 ᱥᱟᱞ ᱠᱷᱚᱱ ᱩᱱᱤ ᱵᱤᱨᱩᱫᱽ ᱨᱮ ᱦᱚᱲ ᱠᱚ ᱞᱟᱜᱟᱣ ᱠᱟᱱᱟ᱾ ᱟᱢ ᱢᱟᱢᱞᱟ ᱢᱚᱠᱚᱨᱫᱚᱢᱟ ᱩᱱᱤ ᱵᱤᱨᱩᱫᱽ ᱨᱮ ᱮᱦᱚᱵ ᱟᱠᱟᱱᱟ᱾ ᱤᱱᱟᱹ 3 ᱥᱮᱨᱢᱟ ᱜᱮ ᱵᱮᱥ ᱛᱮᱫᱚᱭ ᱛᱟᱦᱮᱸ ᱠᱟᱱᱟ ᱪᱟᱹᱠᱨᱤ ᱨᱮ ᱡᱚᱭᱮᱱ ᱠᱟᱛᱮᱫ᱾ 63 ᱥᱟᱞ ᱠᱷᱚᱱ ᱛᱮᱦᱮᱧ ᱦᱟᱹᱵᱤᱡ ᱩᱱᱤ ᱵᱤᱨᱩᱫᱽ ᱨᱮ ᱛᱤᱱᱟᱹᱜ ᱡᱮ ᱠᱮᱥ ᱦᱩᱭ ᱠᱟᱱᱟ, ᱡᱟᱦᱟᱸ ᱫᱚ ᱮᱲᱮ ᱠᱮᱥ, ᱢᱤᱛᱷᱭᱟ ᱢᱟᱢᱞᱟ, ᱱᱟᱱᱟ ᱦᱩᱱᱟᱹᱨ ᱥᱟᱡᱟᱣ ᱠᱟᱛᱮᱫ ᱠᱚ ᱠᱮᱥ ᱠᱟᱫᱼᱟ᱾ ᱢᱤᱫᱴᱮᱱ ᱫᱚ 1995, ᱯᱟᱥᱮᱡ ᱠᱷᱟᱱ 1995 ᱨᱮᱭᱟᱜ ᱢᱤᱫᱴᱮᱱ ᱠᱮᱥ ᱫᱚ ᱱᱤᱛ ᱦᱚᱸ ᱛᱟᱦᱮᱸᱭᱮᱱ ᱜᱮᱭᱟ᱾ ᱛᱚ 95 ᱠᱷᱚᱱ ᱛᱟᱦᱞᱮ ᱛᱮᱧ ᱦᱤᱥᱟᱹᱵ ᱞᱮᱠᱷᱟᱱ 29 ᱵᱚᱪᱷᱚᱨ᱾ ᱦᱮᱸ, ᱱᱚᱣᱟ ᱢᱟ, ᱦᱮᱸ, 29 ᱵᱚᱪᱷᱚᱨ᱾ ᱛᱚ ᱱᱤᱛᱚᱜ ᱤᱱᱠᱟᱹ ᱜᱮ ᱢᱮᱱᱟᱜ, ᱵᱟᱝ ᱯᱷᱟᱭᱱᱮᱞ ᱠᱟᱱᱟ᱾ ᱟᱫᱚ ᱱᱚᱣᱟ ᱠᱚ ᱠᱮᱥ ᱫᱚ ᱦᱚᱲ ᱠᱚ ᱠᱮᱥ ᱟᱫᱮ ᱛᱟᱦᱮᱸᱫ ᱥᱮ ᱫᱤᱠᱩ? ᱦᱚᱲ ᱜᱮ, ᱦᱚᱲ ᱜᱮ, ᱦᱚᱲ ᱜᱮ᱾ ᱦᱮᱸ, ᱰᱷᱮᱨ ᱛᱮᱜᱮ ᱡᱚᱛᱚ ᱜᱮ ᱥᱟᱱᱛᱟᱲ ᱠᱚ ᱠᱮᱥ ᱠᱟᱫᱟ ᱩᱱᱤ ᱵᱤᱨᱩᱫᱽ ᱨᱮ᱾ ᱦᱮᱸ᱾ ᱱᱟᱱᱟ ᱦᱩᱱᱟᱹᱨ ᱚᱱᱠᱟᱱᱟᱜ ᱠᱮᱥ᱾ ᱟᱫᱚ ᱫᱟᱱᱟᱝ ᱨᱮᱫᱚ ᱱᱟᱦᱟᱜ ᱢᱮᱱᱟᱜ ᱠᱟᱫ ᱠᱚᱣᱟ ᱫᱤᱠᱩ ᱠᱚᱜᱮ᱾ ᱦᱮᱸ, ᱦᱮᱸ᱾ ᱢᱮᱱᱠᱷᱟᱱ ᱱᱩᱭ ᱛᱚ ᱢᱤᱫᱴᱮᱱ ᱦᱚᱸ ᱚᱠᱚᱭ ᱵᱤᱨᱩᱫᱽ ᱨᱮ ᱵᱟᱭ ᱠᱮᱥ ᱠᱟᱫᱟ ᱟᱨ ᱵᱟᱝ ᱮ ᱦᱟᱨᱟᱣ ᱠᱟᱱᱟ᱾ ᱦᱟᱨᱟᱜ ᱨᱮᱭᱟᱜ ᱠᱟᱛᱷᱟ ᱜᱮ ᱵᱟᱝ ᱠᱟᱱᱟ᱾ ᱦᱮᱸ, ᱦᱮᱸ᱾ ᱡᱚᱢᱤ ᱡᱟᱭᱜᱟ ᱨᱮᱭᱟᱜ ᱦᱚᱸ ᱠᱮᱥ ᱟᱫᱮ ᱛᱟᱦᱮᱸᱫ ᱠᱚ ᱡᱟᱹᱱᱤᱡ ᱵᱟᱨᱭᱟ ᱜᱟᱱ᱾ ᱦᱮᱸ, ᱦᱮᱸ᱾ ᱟᱨ ᱵᱟᱹᱠᱤ ᱫᱚ ᱱᱚᱝᱠᱟ ᱡᱮᱢᱚᱱ 107 ᱯᱩᱞᱤᱥ ᱠᱮᱥ᱾ ᱦᱮᱸ, ᱦᱮᱸ᱾ ᱡᱮ ᱡᱟᱦᱟᱱᱟᱜ ᱜᱮ ᱥᱟᱡᱟᱱᱳ ᱢᱤᱫᱴᱮᱱ ᱡᱮ ᱩᱱᱤ ᱧᱮᱞ ᱢᱮᱭᱟᱞᱟᱝ, ᱫᱟᱞ ᱢᱮᱭᱟᱞᱟᱝ, ᱱᱚᱝᱠᱟᱭ ᱢᱮᱱ ᱠᱟᱫᱟ, ᱡᱟᱦᱟᱱᱟᱜ ᱢᱤᱫᱴᱮᱱ ᱜᱮ ᱱᱚᱝᱠᱟᱱᱟᱜ ᱠᱚ ᱠᱮᱥ, ᱥᱟᱡᱟᱱᱳ ᱠᱮᱥ᱾ ᱦᱮᱸ᱾ ᱟᱨ ᱱᱚᱜᱼᱚ ᱱᱚᱣᱟ ᱫᱚ ᱦᱩᱭᱩᱜ ᱠᱟᱱᱟ ᱡᱮ ᱦᱚᱲᱮ ᱰᱟᱹᱱᱮᱫ ᱠᱚᱣᱟ᱾ ᱢᱤᱫᱴᱮᱱ ᱦᱟᱦᱟᱲᱟᱜ ᱜᱷᱚᱴᱚᱱᱟ ᱫᱚ, ᱡᱟᱦᱟᱸᱭ ᱫᱚ ᱡᱤᱣᱮᱫ ᱵᱷᱳᱨ ᱟᱸᱫᱷᱟ ᱯᱟᱹᱛᱭᱟᱹᱣ ᱵᱤᱨᱩᱫᱽ ᱨᱮ ᱱᱩᱱᱟᱹᱜ ᱚᱞ ᱟᱠᱟᱫᱟᱭ, ᱜᱟᱞᱢᱟᱨᱟᱣ ᱟᱠᱟᱫᱟᱭ, ᱦᱮᱸ᱾ ᱡᱟᱦᱟᱸᱭ ᱠᱚ ᱰᱟᱹᱱ ᱟᱠᱟᱱᱟ ᱩᱱᱠᱩᱭ ᱵᱟᱧᱪᱟᱣ ᱟᱠᱟᱫ ᱠᱚᱣᱟᱭ᱾ ᱦᱮᱸ᱾ ᱟᱨ ᱱᱚᱝᱠᱟᱱ ᱢᱤᱫᱴᱮᱱ ᱦᱚᱲ ᱱᱚᱝᱠᱟ ᱥᱟᱡᱟᱣ ᱠᱟᱛᱮᱫ ᱠᱚ ᱠᱮᱥ ᱠᱮᱫᱟ᱾ ᱦᱮᱸ᱾ ᱥᱟᱱᱛᱟᱲ ᱠᱚ ᱠᱮᱥ ᱪᱮᱫ ᱠᱚᱣᱟ ᱠᱚ ᱢᱟᱱᱵᱟᱡᱟᱨ 2 ᱵᱞᱚᱠ ᱨᱮᱱ ᱡᱮᱢᱵᱽᱨᱟᱹ ᱟᱛᱳ ᱨᱮᱱ, ᱡᱮ ᱵᱟᱝᱢᱟ ᱱᱩᱭ ᱢᱟᱥᱴᱟᱨ ᱢᱚᱥᱟᱭ ᱜᱮᱭ ᱢᱮᱱ ᱠᱟᱫᱟ, ᱱᱩᱭ ᱦᱚᱲ ᱫᱚ ᱰᱟᱹᱱ ᱠᱟᱱᱟᱭ, ᱚᱱᱟ ᱞᱮᱠᱟᱛᱮ ᱱᱩᱭ ᱫᱚ ᱰᱟᱹᱱ ᱞᱮ ᱥᱟᱵ ᱠᱟᱫᱮᱭᱟ᱾ ᱦᱩᱸ, ᱦᱩᱸ᱾ ᱛᱟᱦᱚᱞᱮ ᱫᱚ ᱛᱷᱟᱱᱟ ᱨᱮ ᱚᱱᱠᱟ ᱠᱚ ᱞᱟᱹᱭ ᱠᱟᱫᱟ, ᱠᱷᱟᱱ ᱜᱳᱢᱚᱥᱛᱟ ᱵᱤᱨᱩᱫᱽ ᱨᱮ ᱠᱮᱥ ᱦᱩᱭᱱᱟ᱾ ᱦᱩᱸ, ᱦᱩᱸ, ᱦᱩᱸ᱾ ᱟᱫᱚ ᱠᱮᱥ ᱛᱚ ᱱᱤᱛ ᱦᱚᱸ ᱪᱟᱞᱟᱜ ᱠᱟᱱᱟ, ᱡᱟᱦᱟᱸᱭ ᱠᱮᱥ ᱞᱮᱫᱟ ᱩᱱᱤ ᱦᱚᱸᱭ ᱜᱚᱡ ᱟᱠᱟᱱᱟ ᱱᱤᱛ ᱫᱚ᱾ ᱦᱩᱸ᱾ ᱡᱟᱦᱟᱸᱭ ᱦᱚᱲ ᱫᱚ ᱡᱮ ᱰᱟᱹᱱ ᱯᱟᱹᱛᱭᱟᱹᱣ ᱵᱤᱨᱩᱫᱽ ᱨᱮ ᱡᱮ ᱟᱱᱫᱳᱞᱚᱱ ᱮᱫᱟᱭ, ᱦᱚᱲᱮ ᱵᱟᱧᱪᱟᱣᱮᱫ ᱠᱚᱣᱟᱭ, ᱦᱩᱸ, ᱦᱩᱸ᱾ ᱜᱚᱲᱚ ᱟᱠᱟᱫ ᱠᱚᱣᱟᱭ ᱟᱹᱰᱤ ᱞᱮᱠᱟᱛᱮ, ᱩᱱᱤᱜᱮ ᱵᱟᱝᱢᱟ ᱟᱨ ᱦᱚᱲᱮ ᱰᱟᱹᱱᱮᱫ ᱠᱚᱣᱟ, ᱱᱚᱜᱼᱚ ᱱᱚᱝᱠᱟᱱᱟᱜ ᱠᱮᱥ ᱟᱨ ᱪᱮᱫ, ᱡᱟᱦᱟᱸ ᱫᱚ ᱞᱟᱹᱭ ᱞᱮᱠᱷᱟᱱ ᱦᱚᱲ ᱵᱟᱠᱚ ᱯᱟᱹᱛᱭᱟᱹᱜᱼᱟ᱾ ᱛᱚ ᱚᱠᱟ ᱨᱮᱦᱚᱸ ᱛᱤᱥ ᱦᱚᱸ ᱩᱱᱤ ᱫᱚ ᱵᱚᱦᱚᱜ ᱵᱟᱭ ᱛᱩᱸᱵᱩᱫ ᱠᱟᱫᱟ᱾ ᱡᱟᱦᱟᱸ ᱛᱤᱱᱟᱹᱜ ᱩᱱᱤ ᱯᱷᱩᱨᱟᱹᱱᱮ ᱞᱟᱹᱜᱤᱫ ᱮᱢᱟᱱ ᱞᱟᱹᱜᱤᱫ ᱯᱟᱨᱜᱟᱱᱟ ᱠᱚᱦᱚᱸ ᱠᱚ ᱫᱮᱞᱟ ᱠᱟᱫᱮᱭᱟ ᱫᱚᱨᱵᱟᱨ ᱨᱮ ᱫᱩᱲᱩᱵ ᱪᱮ ᱮᱢᱟᱱ ᱛᱮᱢᱟᱱ, ᱩᱱᱤ ᱵᱟᱲᱟᱭᱟᱭ ᱩᱱᱤ ᱥᱮᱱ ᱞᱮᱱᱠᱷᱟᱱ ᱜᱮ ᱱᱟᱦᱟᱜ ᱡᱷᱟᱢᱮᱞᱟ ᱨᱤᱧ ᱯᱟᱲᱟᱜᱼᱟ, ᱚᱸᱰᱮ ᱫᱚ ᱵᱟᱭ ᱥᱮᱱ ᱠᱟᱱᱟ᱾ ᱯᱚᱧᱪᱟᱭᱮᱛ ᱡᱩᱫᱤ ᱠᱚ ᱫᱮᱞᱟᱭᱟ, ᱚᱸᱰᱮ ᱫᱚᱭ ᱥᱮᱱ ᱠᱟᱱᱟ᱾ ᱱᱚᱝᱠᱟᱱ ᱱᱚᱝᱠᱟ ᱯᱷᱮᱢᱤᱞᱤ ᱱᱩᱱᱟᱹᱜ ᱱᱚᱝᱠᱟ ᱢᱤᱫ ᱫᱷᱟᱣ ᱨᱮ ᱢᱤᱫᱴᱮᱱ ᱠᱮᱥ ᱨᱮ ᱥᱟᱛ ᱯᱷᱮᱢᱤᱞᱤ ᱨᱮᱱ ᱥᱟᱛ ᱦᱚᱲ ᱜᱮ ᱟᱥᱟᱢᱤ᱾ ᱢᱟᱱᱮ ᱟᱹᱠᱤᱱ ᱵᱟᱱᱟ ᱦᱚᱲ ᱟᱨ ᱱᱩᱠᱩ ᱵᱟᱹᱦᱩ ᱠᱚ, ᱛᱟᱦᱞᱮ ᱯᱮᱭᱟ ᱠᱚᱲᱟ ᱨᱮᱱ, ᱛᱟᱦᱞᱮ ᱛᱚ ᱯᱮᱭᱟ ᱵᱟᱹᱦᱩ, ᱛᱩᱨᱩᱭ ᱟᱨ ᱟᱹᱠᱤᱱ ᱵᱟᱨ, ᱯᱷᱮᱢᱤᱞᱤ ᱨᱮ ᱟᱴ ᱡᱚᱱ ᱵᱷᱤᱛᱨᱤ ᱨᱮ ᱥᱟᱛ ᱡᱚᱱ ᱵᱤᱨᱩᱫᱽ ᱨᱮᱜᱮ ᱠᱮᱥ ᱦᱩᱭ ᱠᱟᱱᱟ᱾ ᱟᱨ ᱱᱚᱝᱠᱟᱱ ᱢᱤᱫᱴᱮᱱ ᱫᱤᱱ, ᱫᱟᱜ ᱫᱤᱱ ᱛᱟᱦᱮᱸ ᱠᱟᱱᱟ, ᱡᱮ ᱥᱨᱟᱵᱚᱱ ᱪᱚᱝ ᱵᱷᱟᱫᱚᱨ ᱵᱚᱸᱜᱟ, ᱡᱮ ᱩᱫᱚᱞᱵᱟᱲᱤ ᱠᱷᱚᱱ ᱵᱟᱱᱫᱳᱣᱟᱱ ᱦᱤᱡᱩᱜ ᱨᱮᱭᱟᱜ ᱛᱚ ᱡᱟᱦᱟᱱ ᱡᱮ ᱚᱱᱠᱟᱱᱟᱜ ᱦᱚᱨ ᱰᱟᱦᱟᱨ ᱫᱚ ᱴᱷᱤᱠ ᱵᱟᱹᱱᱩᱜᱼᱟ, ᱞᱚᱥᱚᱫ ᱦᱚᱨ, ᱠᱷᱟᱫᱽ ᱵᱟᱫᱽ, ᱩᱱᱠᱩ ᱜᱟᱹᱰᱤ ᱦᱚᱸ ᱵᱟᱝ ᱪᱟᱞᱟᱜᱼᱟ᱾ ᱛᱟᱲᱟᱢ ᱛᱮ ᱚᱸᱰᱮ ᱠᱷᱚᱱ ᱠᱚ ᱦᱤᱡᱩᱜ ᱠᱟᱱᱟ᱾ ᱢᱤᱫᱴᱮᱱ 3 ᱪᱟᱸᱫᱚ ᱨᱮᱱ ᱜᱚᱲᱚᱢ ᱠᱚᱲᱟ ᱠᱚ ᱥᱮᱯᱮᱧ ᱟᱠᱟᱫᱮᱭᱟ᱾ ᱟᱨ ᱩᱱᱟᱹᱜ ᱡᱷᱟᱨ ᱡᱷᱟᱨᱮ ᱫᱟᱜ ᱮᱫᱟ, ᱩᱢᱩᱞ ᱪᱷᱟᱛᱟ ᱩᱢᱩᱞ ᱠᱟᱛᱮᱫ ᱠᱚ ᱦᱮᱡ ᱠᱟᱱᱟ᱾ ᱵᱟᱱᱫᱳᱣᱟᱱ ᱜᱟᱹᱰᱤ ᱠᱚ ᱥᱟᱵ ᱠᱟᱫᱟ, ᱮᱱᱦᱤᱞᱳᱜ ᱪᱟᱞᱟᱜ ᱛᱮᱜᱮ ᱦᱩᱭᱩᱜᱼᱟ, ᱠᱳᱨᱴ ᱨᱮᱭᱟᱜ ᱨᱟᱭ ᱚᱰᱚᱠᱚᱜᱼᱟ᱾ ᱟᱫᱚ ᱥᱮᱱ ᱮᱱᱟ ᱠᱚ, ᱟᱫᱚ ᱨᱟᱭ ᱛᱚ ᱱᱟᱦᱟᱜ ᱮ ᱫᱟᱲᱮᱜ ᱜᱮᱭᱟᱭ, ᱫᱟᱲᱮᱭᱮᱱᱟᱭ᱾ ᱮᱱᱦᱤᱞᱳᱜ ᱫᱚ ᱡᱮᱦᱮᱛᱩ ᱨᱟᱭ ᱮᱢᱚᱜ, ᱮᱱᱦᱤᱞᱳᱜ ᱪᱟᱞᱟᱜ ᱛᱮᱜᱮ ᱦᱩᱭᱩᱜᱼᱟ᱾ ᱱᱚᱝᱠᱟᱱ ᱟᱡ ᱥᱩᱢᱩᱝ ᱫᱚ ᱵᱟᱝ, ᱟᱠᱚ ᱯᱷᱮᱢᱤᱞᱤ ᱨᱮᱱ ᱡᱚᱛᱚ ᱵᱤᱨᱩᱫᱽ ᱨᱮᱜᱮ ᱱᱚᱣᱟ ᱠᱚ ᱠᱮᱥ ᱦᱩᱭ ᱠᱟᱱᱟ᱾ ᱮᱱᱦᱚᱸ ᱩᱱᱤ ᱫᱚ ᱵᱚᱦᱚᱜ ᱵᱟᱭ ᱛᱩᱸᱵᱩᱫ ᱠᱟᱫᱟ᱾ ᱚᱲᱟᱜ ᱦᱚᱲ ᱥᱮᱫ ᱠᱷᱚᱱᱟᱜ ᱥᱮ ᱟᱡᱨᱮᱱ ᱜᱤᱫᱽᱨᱟᱹ ᱥᱮᱫ ᱠᱷᱚᱱᱟᱜ, ᱟᱡᱨᱮᱱ ᱚᱲᱟᱜ ᱦᱚᱲ ᱥᱮᱫ ᱯᱟᱥᱴᱟ ᱥᱮᱫ ᱠᱷᱚᱱᱟᱜ ᱱᱚᱜᱼᱚᱭ ᱡᱮ ᱠᱚ ᱫᱤᱥᱚᱢ ᱦᱚᱲ ᱠᱚ ᱥᱮ ᱮᱴᱟᱜ ᱦᱚᱲ ᱠᱚ ᱠᱮᱥ ᱟᱭ ᱠᱟᱱᱟ ᱠᱚ, ᱠᱷᱤᱡᱞᱟᱹᱣ ᱮ ᱠᱟᱱᱟ ᱠᱚ, ᱜᱚᱲᱚ ᱜᱚᱯᱚᱲᱚ ᱚᱠᱟ ᱞᱮᱠᱟᱭ ᱧᱟᱢ ᱞᱮᱫᱟ? ᱟᱫᱚ ᱜᱚᱲᱚ ᱫᱚ ᱩᱱᱤ ᱫᱚ ᱮᱠᱞᱟ ᱪᱚᱞᱚ ᱨᱮ, ᱩᱱᱤ ᱫᱚ ᱠᱟᱜᱚᱡᱽ ᱠᱚᱞᱚᱢ ᱟᱛᱮᱫ, ᱩᱱᱤ ᱫᱚ ᱚᱞᱟᱭ, ᱩᱱᱤ ᱫᱚ ᱛᱷᱟᱱᱟ ᱨᱮ ᱚᱞ ᱮᱫᱟ, ᱵᱟᱝᱠᱷᱟᱱ ᱫᱚ ᱡᱮ ᱮᱥᱯᱤ ᱠᱷᱚᱵᱚᱨᱟᱭ ᱠᱟᱱᱟᱭ, ᱡᱟᱦᱟᱸ ᱜᱮ ᱚᱞ ᱮᱫᱟ, ᱠᱟᱜᱚᱡᱽ ᱨᱮ ᱠᱷᱚᱵᱚᱨ ᱮᱫᱟ᱾ ᱱᱚᱣᱟ ᱢᱤᱫᱴᱮᱱ ᱦᱩᱭᱩᱜ ᱠᱟᱱᱟ, ᱟᱠᱚ ᱟᱛᱳ ᱦᱚᱲ ᱦᱚᱸᱛᱚ ᱩᱱᱤ ᱫᱚᱠᱚ ᱵᱟᱲ ᱠᱟᱫᱮᱭᱟ ᱠᱚ, ᱡᱤᱣᱮᱫ ᱵᱷᱳᱨ, ᱱᱤᱛ ᱦᱚᱸ ᱵᱟᱲ ᱜᱮ ᱦᱮᱱᱟᱜ ᱟᱠᱟᱫ ᱠᱚᱣᱟ᱾ ᱟᱪᱪᱷᱟ᱾ ᱵᱟᱲ ᱢᱟᱱᱮ ᱫᱚ ᱮᱠ ᱜᱷᱚᱨᱮ ᱡᱟᱦᱟᱸ᱾ ᱦᱮᱸ, ᱦᱮᱸ᱾ ᱦᱮᱸ, ᱚᱱᱠᱟ ᱢᱮᱱᱟᱭ ᱜᱮᱭᱟ᱾ ᱟᱫᱚ ᱩᱱᱤ ᱛᱚ ᱱᱚᱝᱠᱟ ᱜᱮ ᱢᱮᱱᱟᱭᱟ᱾ ᱚᱞᱚᱜ ᱯᱟᱲᱦᱟᱜ ᱮ ᱵᱟᱲᱟᱭᱟ, ᱪᱮᱫ ᱪᱚᱝ, ᱪᱟᱞᱟᱜᱼᱟᱭ, ᱰᱤᱭᱩᱴᱤ ᱪᱟᱞᱟᱜᱼᱟᱭ, ᱦᱤᱡᱩᱜᱼᱟᱭ, ᱪᱤᱞᱤᱭᱟᱜ ᱪᱮᱫ ᱨᱮᱦᱚᱸ ᱩᱱᱤ ᱫᱚ ᱵᱟᱹᱱᱩᱜ ᱜᱮᱭᱟ᱾ ᱡᱟᱦᱟᱸᱭ ᱠᱚ ᱫᱚᱨᱵᱟᱨ ᱠᱟᱨᱵᱟᱨ ᱪᱮ ᱮᱢᱟᱱ ᱡᱟᱦᱟᱱᱟᱜ ᱨᱮᱦᱚᱸ ᱵᱟᱭ ᱪᱟᱞᱟᱜᱼᱟ᱾ ᱟᱫᱚ ᱱᱚᱝᱠᱟ ᱠᱟᱛᱮ ᱜᱮ ᱱᱩᱱᱟᱹᱜ ᱥᱮᱨᱢᱟ ᱯᱟᱨᱚᱢᱮᱱᱟ᱾ ᱚᱲᱟᱜ ᱦᱚᱲ ᱥᱮᱫ ᱠᱷᱚᱱᱟᱜ ᱥᱮ ᱟᱡ ᱨᱮᱱ ᱜᱤᱫᱟᱹᱨ ᱯᱤᱫᱟᱹᱨ ᱥᱮᱫ ᱠᱷᱚᱱᱟᱜ ᱫᱚ ᱟᱡ ᱯᱷᱩᱞ ᱥᱟᱯᱳᱨᱴ ᱮ ᱧᱟᱢ ᱟᱠᱟᱫ ᱛᱟᱦᱮᱸᱫ? ᱦᱮᱸ, ᱚᱱᱟ ᱛᱚ ᱛᱟᱦᱮᱱ, ᱮᱠᱞᱟ ᱟᱠᱟᱫ ᱠᱚᱣᱟ ᱠᱚ ᱛᱚ, ᱜᱚᱴᱟ ᱟᱹᱛᱩ ᱨᱮᱠᱚ ᱮᱠᱞᱟ ᱟᱠᱟᱫ ᱠᱚᱣᱟ, ᱟᱫᱚ ᱩᱱᱠᱩ ᱛᱚ ᱢᱤᱫ ᱜᱮ ᱛᱟᱦᱮᱱ ᱦᱩᱭᱩᱜ ᱛᱟᱠᱚᱣᱟ᱾ ᱛᱟᱦᱮᱸ ᱠᱟᱱᱟ ᱠᱚ᱾ ᱟᱠᱚᱨᱮᱱ ᱯᱮᱲᱟ ᱠᱚᱣᱟᱜ ᱫᱚ ᱜᱚᱲᱚ ᱫᱚ ᱯᱟᱥᱮᱡ ᱠᱚ ᱧᱟᱢ ᱠᱟᱫᱟ ᱥᱮ ᱵᱟᱠᱚ ᱧᱟᱢ ᱠᱟᱫᱟ, ᱚᱱᱟ ᱫᱚ ᱵᱟᱝ ᱞᱟᱹᱭᱚᱜᱼᱟ᱾ ᱛᱚ ᱟᱡ ᱫᱚ ᱟᱡ ᱥᱩᱢᱩᱝ ᱜᱮ, ᱚᱠᱚᱭ ᱜᱚᱲᱚᱣᱟᱹᱧ ᱠᱟᱱᱟ ᱥᱮ ᱵᱟᱝ ᱜᱚᱲᱚ, ᱚᱱᱟ ᱫᱚ ᱩᱱᱤ ᱫᱚ ᱵᱟᱭ ᱧᱮᱞᱟ᱾ ᱟᱭᱟᱜ ᱡᱤᱣᱮᱫ ᱡᱤᱵᱚᱱ ᱵᱷᱳᱨ ᱨᱮ ᱥᱮ ᱱᱤᱛ ᱫᱷᱟᱹᱨᱤᱡ ᱛᱮ ᱟᱡ, ᱢᱟᱱᱮ, ᱮᱡ ᱮ ᱨᱤᱯᱳᱨᱴᱟᱨ ᱤᱧᱟᱹᱜ ᱢᱚᱱᱮ ᱦᱩᱭᱩᱜ ᱠᱟᱱᱟ ᱚᱱᱠᱟᱱ ᱥᱚᱱᱢᱟᱱ ᱵᱟᱭ ᱧᱟᱢ ᱟᱠᱟᱫᱟ᱾ ᱟᱢ ᱪᱮᱫ ᱮᱢ ᱢᱚᱱᱮᱭᱟ ᱡᱮ ᱱᱩᱱ ᱢᱟᱨᱟᱝ ᱢᱤᱫᱴᱮᱱ ᱚᱱᱚᱞᱤᱭᱟᱹ, ᱩᱱᱤ ᱠᱤ ᱥᱚᱱᱢᱟᱱ ᱴᱷᱤᱠ ᱴᱷᱟᱠ ᱮ ᱧᱟᱢ ᱠᱟᱫᱟ? ᱚᱱᱟ ᱢᱟᱛᱚ ᱟᱹᱰᱤ ᱥᱟᱹᱨᱤ ᱠᱟᱛᱷᱟ, ᱚᱱᱟ ᱢᱟᱛᱚ ᱟᱹᱰᱤ ᱥᱟᱹᱨᱤ ᱠᱟᱛᱷᱟ ᱡᱮ ᱱᱚᱜᱼᱚᱭ ᱡᱮ ᱱᱩᱱᱟᱹᱜ ᱜᱟᱱ ᱯᱩᱛᱷᱤ ᱚᱞ ᱟᱠᱟᱫᱟᱭ, ᱠᱟᱹᱦᱱᱤ ᱚᱞ ᱠᱟᱫᱟᱭ, ᱚᱱᱚᱬᱦᱮ ᱚᱞ ᱠᱟᱫᱟ, ᱥᱮᱨᱮᱧ ᱚᱞ ᱠᱟᱫᱟᱭ, ᱚᱱᱚᱞ ᱥᱮ ᱯᱨᱚᱵᱚᱱᱫᱷᱚᱭ ᱚᱞ ᱠᱟᱫᱟ, ᱱᱩᱱᱟᱹᱜ ᱞᱮᱠᱟᱱ ᱚᱞ ᱛᱟᱭ᱾ ᱟᱨ ᱮᱱᱛᱮ ᱨᱮᱦᱚᱸ ᱡᱮ ᱱᱮᱛᱟᱨ ᱫᱚ ᱡᱟᱦᱟᱸ ᱠᱚ ᱥᱤᱨᱳᱯᱟ ᱮᱢᱟᱱ ᱠᱚᱠᱚ ᱢᱮᱱᱟ, ᱚᱞᱪᱤᱠᱤ ᱛᱮᱭᱟᱜ ᱯᱩᱛᱷᱤ ᱨᱮᱫᱚ ᱥᱤᱨᱳᱯᱟ ᱧᱟᱢᱚᱜᱼᱟ᱾ ᱚᱞᱪᱤᱠᱤ ᱛᱮ ᱱᱩᱭ ᱫᱚ ᱚᱱᱟ ᱨᱮᱱ ᱦᱚᱸ ᱮᱥᱮᱠᱟ ᱯᱩᱨᱩᱞᱤᱭᱟᱹ ᱡᱮᱞᱟ ᱨᱮᱱ ᱯᱨᱮᱥᱤᱰᱮᱱᱴ ᱮ ᱛᱟᱦᱮᱸ ᱠᱟᱱᱟ, ᱜᱚᱴᱟ ᱡᱮᱞᱟ ᱨᱮ ᱵᱨᱟᱧᱪ ᱮ ᱡᱷᱤᱡ ᱞᱮᱫᱟ, ᱚᱱᱟ ᱚᱞ ᱤᱛᱩᱱ ᱟᱥᱲᱟ ᱩᱱᱟᱹᱜ ᱮ ᱡᱷᱤᱡ ᱞᱮᱫᱟ ᱚᱞᱪᱤᱠᱤ ᱯᱟᱥᱱᱟᱣ ᱞᱟᱹᱜᱤᱫ᱾ ᱱᱚᱣᱟ ᱠᱚ ᱥᱟᱞᱟᱜ ᱥᱟᱱᱛᱟᱲᱤ ᱯᱟᱹᱨᱥᱤ ᱞᱟᱲᱟᱣᱱᱟ, ᱥᱚᱝᱵᱤᱫᱷᱟᱱ ᱥᱤᱠᱨᱤᱛᱤ ᱨᱮᱭᱟᱜ ᱞᱟᱲᱟᱣᱱᱟ, ᱚᱱᱟᱨᱮ ᱢᱤᱫᱴᱮᱱ ᱟᱹᱭᱩᱨᱤᱡ ᱮ ᱛᱟᱦᱮᱸ ᱠᱟᱱᱟ᱾ ᱱᱚᱝᱠᱟᱱ ᱟᱨ ᱢᱤᱫ ᱦᱚᱲ, ᱟᱨ ᱡᱟᱦᱟᱸ ᱯᱩᱛᱷᱤ ᱠᱚ ᱛᱟᱭ ᱚᱞᱪᱤᱠᱤ ᱛᱮᱭᱟᱜ ᱦᱚᱸ ᱥᱟᱨᱵᱷᱟᱴᱩᱜ ᱫᱚ ᱦᱩᱭᱩᱜ ᱠᱟᱱᱟ, ᱩᱱᱤ ᱞᱟᱹᱭ ᱠᱮᱫᱟ ᱛᱤᱱᱟᱹᱜ 408 ᱯᱮᱡᱽ ᱨᱮᱭᱟᱜ ᱱᱩᱱ ᱢᱟᱨᱟᱝ ᱯᱩᱛᱷᱤ, ᱚᱱᱟ ᱢᱮᱜᱟᱡᱤᱱ ᱥᱟᱭᱤᱡ ᱚᱞᱪᱤᱠᱤ ᱛᱮ ᱪᱷᱟᱯᱟ, ᱮᱱᱦᱚᱸ ᱥᱤᱨᱳᱯᱟ ᱵᱟᱠᱚ ᱮᱢ ᱠᱟᱫᱮᱭᱟ᱾ ᱵᱟᱠᱚ ᱮᱢ ᱠᱟᱫᱮᱭᱟ᱾ ᱟᱨ ᱮᱴᱟᱜ ᱞᱮᱠᱟᱱᱟᱜ ᱢᱟᱛᱚ ᱵᱟᱝᱞᱟ ᱞᱤᱯᱤ ᱛᱮ ᱦᱟᱱᱟ ᱠᱚ ᱱᱚᱣᱟ ᱠᱚ, ᱚᱱᱟ ᱢᱟᱛᱚ ᱦᱮᱱᱟᱜ ᱜᱮ, ᱥᱚᱨᱠᱟᱨᱤ ᱥᱤᱨᱳᱯᱟ ᱱᱩᱭᱟᱜ ᱵᱟᱹᱱᱩᱜᱼᱟ᱾ ᱵᱮᱥᱚᱨᱠᱟᱨᱤ ᱫᱚ ᱚᱱᱮ 20ᱴᱤ ᱥᱮ ᱚᱱᱟ ᱠᱷᱚᱱ ᱦᱚᱸ ᱰᱷᱮᱨ, ᱚᱱᱟ ᱫᱚᱠᱚ ᱮᱢ ᱠᱟᱫᱮᱭᱟ᱾ ᱟᱨ ᱥᱚᱨᱠᱟᱨᱤ ᱛᱮ ᱢᱤᱫᱴᱮᱱᱮ ᱧᱟᱢ ᱞᱮᱫ ᱨᱮᱦᱚᱸ ᱜᱩᱱᱤᱡᱚᱱ ᱥᱚᱝᱵᱚᱨᱫᱷᱚᱱᱟ, ᱚᱱᱟ ᱫᱚ ᱛᱟᱦᱮᱸ ᱠᱟᱱᱟ ᱟᱹᱫᱤᱵᱟᱹᱥᱤ ᱥᱚᱝᱥᱠᱨᱤᱛᱤᱨ ᱠᱷᱮᱛᱨᱮ ᱵᱤᱥᱮᱥ ᱚᱵᱚᱫᱟᱱᱮᱨ ᱡᱚᱱᱱᱚ, ᱱᱚᱝᱠᱟ ᱞᱮᱠᱟ ᱚᱞ ᱢᱮᱱᱟᱜᱼᱟ᱾ ᱢᱮᱱ ᱜᱟᱱᱚᱜᱼᱟ ᱛᱟᱦᱞᱮ ᱥᱟᱶᱦᱮᱫ ᱥᱮ ᱥᱟᱦᱤᱛᱛᱚ ᱪᱮᱛᱟᱱ ᱨᱮᱫᱚ ᱩᱱᱤ ᱫᱚ ᱪᱮᱫ ᱦᱚᱸ ᱢᱟᱹᱱ ᱥᱮ ᱥᱤᱨᱳᱯᱟ ᱫᱚ ᱵᱟᱭ ᱧᱟᱢ ᱠᱟᱫᱟ ᱥᱚᱨᱠᱟᱨᱤ ᱨᱮᱫᱚ᱾ ᱵᱮᱥᱚᱨᱠᱟᱨᱤ ᱫᱚ ᱢᱮᱱᱟᱜᱼᱟ, ᱡᱮᱢᱚᱱ All India Santali Writers Association, ᱵᱟᱝᱠᱷᱟᱱ ᱟᱨᱚ ᱱᱩᱱᱟᱹᱜ ᱜᱟᱱ, ᱚᱱᱟ ᱠᱚᱫᱚ ᱢᱮᱱᱟᱜᱼᱟ᱾ ᱛᱚ ᱱᱤᱛᱚᱜ ᱚᱱᱟ ᱜᱟᱶᱛᱟ ᱠᱚᱨᱮ ᱧᱩᱛᱩᱢ ᱵᱟᱹᱧ ᱫᱤᱥᱟᱹᱭᱮᱫᱟ, ᱡᱮᱢᱚᱱ ᱥᱚᱨᱮᱥ ᱥᱟᱶᱛᱟᱞ ᱞᱮᱠᱟᱛᱮ ᱠᱚ ᱵᱟᱪᱷᱟᱣ ᱞᱮᱫᱮ ᱛᱮ ᱵᱳᱞᱯᱩᱨ ᱨᱮ, ᱵᱤᱨᱵᱷᱩᱢ ᱨᱮᱭᱟᱜ ᱵᱳᱞᱯᱩᱨ ᱨᱮ ᱚᱱᱟ ᱥᱤᱨᱳᱯᱟ ᱫᱚ ᱡᱷᱟᱲᱠᱷᱚᱸᱰ ᱨᱮᱱ ᱢᱟᱨᱮ ᱢᱩᱠᱠᱷᱚᱢᱚᱱᱛᱨᱤ ᱵᱟᱵᱩᱞᱟᱞ ᱢᱟᱨᱟᱱᱰᱤ ᱪᱟᱞ ᱞᱮᱫᱟ᱾ ᱱᱚᱣᱟ ᱠᱚ ᱟᱭᱢᱟ ᱦᱮᱱᱟᱜᱼᱟ ᱵᱮᱥᱚᱨᱠᱟᱨᱤ ᱢᱟᱹᱱ ᱫᱚ, ᱥᱤᱨᱳᱯᱟ ᱫᱚ᱾ ᱮᱴᱟᱜ ᱮᱴᱟᱜ ᱢᱟᱱᱮ ᱟᱵᱚ ᱥᱟᱶᱛᱟ ᱟᱹᱨᱤ ᱥᱚᱝᱜᱚᱴᱷᱚᱱ ᱠᱚ, ᱜᱚᱱᱚᱴᱷᱚᱱ ᱠᱚ, ᱥᱮ ᱟᱯᱮ ᱞᱮᱠᱟᱱ ᱡᱟᱦᱟᱸᱭ ᱚᱱᱚᱞᱤᱭᱟᱹ ᱠᱚ, ᱠᱷᱚᱸᱫᱽᱨᱚᱸᱫᱤᱭᱟᱹ ᱠᱚ, ᱱᱩᱠᱩᱣᱟᱜ ᱜᱚᱲᱚ ᱜᱚᱯᱚᱲᱚᱭ ᱧᱟᱢ ᱞᱮᱫᱟ ᱥᱮ ᱵᱟᱝ? ᱱᱩᱱᱟᱹᱜ ᱨᱚᱰᱚᱡ ᱠᱚᱪᱞᱚᱱ ᱱᱩᱭ ᱥᱟᱦᱟᱣ ᱦᱩᱭ ᱠᱟᱱ ᱛᱟᱭᱟ? ᱦᱮᱸ, ᱟᱞᱮ ᱢᱟᱛᱚ ᱢᱮᱱᱟᱜ ᱞᱮᱭᱟ, ᱟᱞᱮ ᱛᱚ ᱢᱩᱪᱟᱹᱫ ᱫᱤᱱ ᱦᱟᱹᱵᱤᱡ ᱟᱞᱮ ᱛᱚ ᱢᱮᱱᱟᱜ ᱞᱮᱜᱮᱭᱟ᱾ ᱱᱚᱣᱟ ᱦᱚᱛᱮᱡ ᱛᱮᱜᱮ ᱫᱚ ᱱᱚᱰᱮ ᱡᱮ ᱢᱟᱱᱚᱵ ᱚᱫᱷᱤᱠᱟᱨ ᱥᱚᱝᱜᱚᱴᱷᱚᱱ ᱦᱮᱱᱟᱜᱼᱟ, ᱤᱧ ᱫᱚ ᱚᱱᱮ ᱠᱟᱜᱚᱡᱽ ᱠᱚᱞᱚᱢ ᱥᱟᱞᱟᱜ ᱤᱧ ᱦᱚᱸ ᱡᱚᱯᱲᱟᱣ ᱢᱤᱱᱟᱹᱧᱟ, ᱡᱟᱦᱟᱸ ᱫᱚ ᱠᱷᱚᱵᱚᱨ ᱠᱟᱜᱚᱡᱽ ᱢᱟᱱᱮ ᱯᱨᱮᱥ ᱠᱞᱟᱵᱽ ᱠᱚ ᱥᱟᱶ ᱚᱱᱠᱟ ᱢᱤᱫᱴᱮᱱ ᱩᱯᱨᱩᱢ ᱦᱚᱸ ᱢᱮᱱᱟᱜ ᱛᱤᱧᱟᱹ, ᱡᱚᱯᱲᱟᱣ ᱢᱤᱱᱟᱹᱧᱟ ᱤᱧ ᱦᱚᱸ ᱠᱟᱜᱚᱡᱽ, ᱩᱱᱫᱤᱱ ᱠᱷᱚᱵᱚᱨ ᱠᱟᱜᱚᱡᱽ ᱦᱚᱸᱧ ᱪᱟᱞᱟᱣ ᱠᱟᱫᱟ᱾ ᱟᱫᱚ ᱚᱞ ᱵᱮᱞ ᱛᱟᱞᱟᱛᱮ, ᱵᱟᱝᱠᱷᱟᱱ ᱱᱚᱜᱼᱚᱭ ᱜᱟᱶᱛᱟ ᱠᱚ ᱛᱟᱞᱟᱛᱮ ᱦᱤᱭᱩᱢᱮᱱ ᱨᱟᱭᱤᱴᱥ ᱢᱩᱵᱷᱢᱮᱱᱴ ᱥᱟᱶ ᱦᱚᱸ ᱤᱧ ᱦᱚᱸᱛᱚ ᱡᱚᱯᱲᱟᱣ ᱤᱧ ᱛᱟᱦᱮᱸ ᱠᱟᱱᱟ, ᱢᱟᱱᱚᱵ ᱚᱫᱷᱤᱠᱟᱨ ᱟᱱᱫᱳᱞᱚᱱ᱾ ᱱᱚᱣᱟ ᱠᱚ support People's Union for Civil Liberties ᱛᱮᱭᱟᱨ ᱦᱩᱭ ᱞᱮᱱᱟ, ᱚᱱᱟᱨᱮ ᱱᱩᱭ ᱥᱮᱠᱨᱮᱴᱟᱨᱤ ᱫᱚᱦᱚ ᱦᱩᱭ ᱞᱮᱱᱟ᱾ ᱟᱭᱢᱟ ᱥᱮᱱᱛᱮ ᱱᱩᱱᱟᱹᱜ ᱥᱟᱝᱵᱟᱫᱤᱠ ᱠᱚ, ᱵᱟᱦᱨᱮ ᱨᱮᱱ ᱠᱚ, ᱢᱟᱨᱟᱝ ᱢᱟᱨᱟᱝ ᱦᱚᱲ ᱠᱚ, ᱢᱚᱦᱟᱥᱮᱛᱟ ᱫᱮᱵᱤ, ᱡᱤ ᱵᱤᱠᱨᱚᱢᱚᱱ ᱱᱟᱭᱟᱨ, ᱡᱮ ᱟᱱᱚᱱᱫ ᱵᱟᱡᱟᱨ ᱮᱥᱤᱥᱴᱮᱱᱴ ᱮᱰᱤᱴᱟᱨ ᱱᱤᱨᱚᱧᱡᱚᱱ ᱦᱟᱞᱫᱟᱨ, ᱟᱡᱠᱟᱞ ᱨᱮᱱ ᱞᱚᱠᱷᱤᱱᱫᱨᱚ ᱠᱩᱢᱟᱨ ᱥᱚᱨᱠᱟᱨ, ᱱᱚᱝᱠᱟ ᱵᱟᱦᱨᱮ ᱨᱮᱱ, ᱱᱚᱣᱟ ᱱᱚᱰᱮᱱ ᱥᱩᱢᱩᱝ ᱫᱚ ᱵᱟᱝ, ᱥᱟᱱᱛᱟᱲ ᱠᱚᱫᱚ ᱵᱟᱝ, ᱱᱩᱠᱩᱣᱟᱜ ᱟᱹᱛᱷᱟᱹᱱ ᱜᱚᱲᱚ ᱧᱟᱢ ᱞᱮᱱᱟ᱾ ᱧᱟᱢ ᱠᱟᱱᱟ᱾ ᱟᱨ ᱦᱮᱸ, ᱟᱨ ᱥᱟᱱᱛᱟᱲ ᱠᱚᱣᱟᱜ ᱫᱚ ᱢᱮᱱ ᱞᱮᱠᱷᱟᱱ ᱫᱚ ᱮᱴᱟᱜ ᱠᱚᱣᱟᱜ ᱫᱚ ᱵᱟᱝ ᱧᱟᱢ ᱠᱟᱱᱟ᱾ ᱱᱚᱜᱼᱚᱭ ᱡᱮ ᱯᱩᱨᱩᱞᱤᱭᱟᱹ ᱥᱟᱱᱛᱟᱲ ᱞᱤᱴᱟᱨᱟᱨᱤ ᱯᱷᱳᱨᱟᱢ ᱢᱮᱱᱟᱜ ᱠᱟᱫᱟ, ᱱᱚᱣᱟ ᱯᱷᱳᱨᱟᱢ ᱨᱮ ᱟᱞᱮ ᱵᱟᱨ ᱯᱮ ᱦᱚᱲ, ᱤᱧ, ᱚᱨᱩᱱ ᱠᱩᱢᱟᱨ ᱥᱚᱨᱮᱱ, ᱱᱚᱝᱠᱟ ᱜᱮᱞᱮ ᱛᱟᱦᱮᱸ ᱠᱟᱱᱟ ᱢᱩᱪᱟᱹᱫ ᱫᱤᱱ ᱦᱟᱹᱵᱤᱡ᱾ ᱱᱚᱣᱟ ᱮᱴᱟᱜ ᱦᱚᱲᱟᱜ ᱜᱚᱲᱚ ᱫᱚ ᱵᱟᱭ ᱧᱟᱢ ᱠᱟᱫᱟ ᱪᱮᱫ ᱦᱚᱸ᱾ ᱦᱮᱸ, ᱟᱫᱚ ᱱᱚᱜᱼᱚᱭ ᱡᱮ ᱱᱩᱱᱟᱹᱜ ᱦᱟᱨᱠᱮᱛ ᱥᱟᱥᱮᱛ ᱠᱟᱛᱮᱫ, ᱵᱟᱝ, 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 ᱵᱟᱹᱱᱩᱭᱟ, ᱱᱤᱛ ᱟᱵᱚ ᱠᱚ ᱛᱟᱞᱟᱨᱮ ᱵᱟᱹᱱᱩᱭᱟ᱾ ᱟᱫᱚ ᱫᱤᱥᱚᱢ ᱦᱚᱲ ᱛᱟᱞᱟᱨᱮ ᱥᱮ ᱫᱤᱥᱚᱢ ᱦᱚᱲ ᱴᱷᱮᱱ ᱟᱢ ᱪᱮᱫ ᱥᱟᱸᱫᱮᱥᱮᱢ ᱮᱢᱟ ᱱᱩᱭ ᱵᱟᱠᱷᱨᱟ ᱛᱮ? ᱢᱟᱱᱚᱛᱟᱱ ᱜᱚᱢᱚᱥᱛᱟ ᱯᱨᱚᱥᱟᱫᱽ ᱥᱚᱨᱮᱱ ᱤᱫᱤ ᱠᱟᱛᱮ ᱪᱮᱫ ᱵᱟᱨᱛᱟᱢ ᱮᱢᱟ ᱠᱚᱣᱟ? ᱥᱮ ᱱᱚᱜᱼᱚ ᱱᱚᱝᱠᱟ ᱡᱟᱦᱟᱸᱭ ᱠᱚ ᱨᱚᱰᱚᱡ ᱠᱚᱪᱞᱚᱱ ᱦᱚᱪᱚᱜ ᱠᱟᱱ, ᱱᱩᱠᱩ ᱤᱫᱤ ᱠᱟᱛᱮ ᱪᱮᱫ ᱥᱟᱸᱫᱮᱥᱮᱢ ᱮᱢᱟ? ᱜᱳᱢᱚᱥᱛᱟ ᱯᱨᱚᱥᱟᱫᱽ ᱫᱚ ᱥᱟᱱᱛᱟᱲ ᱥᱚᱢᱟᱡᱽ ᱨᱮ ᱢᱤᱫᱴᱮᱱ ᱵᱟᱲᱮ ᱫᱟᱨᱮ ᱞᱮᱠᱟᱭ ᱛᱟᱦᱮᱸ ᱠᱟᱱᱟ᱾ ᱛᱤᱱᱟᱹᱜ ᱨᱮᱸᱜᱮᱡ ᱱᱟᱪᱟᱨ ᱦᱚᱲ ᱴᱷᱟᱶ ᱮ ᱮᱢ ᱠᱟᱫ ᱠᱚᱣᱟ, ᱛᱤᱱᱟᱹᱜ ᱦᱚᱲᱮ ᱫᱩᱜ ᱠᱟᱫ ᱠᱚᱣᱟ, ᱥᱟᱱᱛᱟᱲᱤ ᱯᱟᱹᱨᱥᱤ ᱥᱟᱶᱦᱮᱫ ᱜᱤᱫᱽᱨᱟᱹ ᱠᱷᱚᱱ ᱡᱤᱣᱮᱫ ᱵᱷᱳᱨᱮ ᱪᱟᱨᱪᱟ ᱟᱠᱟᱫᱟ᱾ ᱥᱚᱢᱟᱡᱽ ᱨᱮ ᱱᱩᱱᱟᱹᱜ ᱛᱟᱭ ᱮᱱᱮᱢ, ᱟᱨ ᱱᱚᱝᱠᱟᱱ ᱦᱚᱲ ᱫᱚ ᱡᱟᱭᱡᱩᱜᱽ ᱡᱤᱣᱮᱫ ᱠᱚ ᱛᱟᱦᱮᱱᱟ᱾ ᱩᱱᱤ ᱫᱤᱥᱟᱹᱛᱮ ᱚᱱᱟᱛᱮ ᱱᱚᱰᱮ ᱢᱤᱫᱴᱮᱱ ᱤᱧᱟᱹᱜ ᱛᱮᱛᱨᱮ ᱨᱮᱭᱟᱜ ᱢᱤᱫᱴᱮᱱ ᱥᱯᱮᱥᱟᱞ ᱤᱥᱩ, ᱠᱷᱟᱥ ᱞᱮᱠᱷᱟ ᱜᱳᱢᱚᱥᱛᱟ ᱯᱨᱚᱥᱟᱫᱽ ᱥᱚᱨᱮᱱ ᱞᱮᱠᱷᱟ ᱪᱷᱟᱯᱟ ᱥᱚᱫᱚᱨ ᱦᱩᱭ ᱠᱟᱱᱟ᱾ ᱟᱨ ᱱᱚᱜᱼᱚᱭ ᱥᱢᱨᱤᱛᱤ ᱨᱚᱠᱠᱷᱟ ᱠᱚᱢᱤᱴᱤ, ᱥᱟᱦᱤᱛᱭᱤᱠ ᱜᱳᱢᱚᱥᱛᱟ ᱯᱨᱚᱥᱟᱫᱽ ᱥᱚᱨᱮᱱ ᱥᱢᱨᱤᱛᱤ ᱨᱚᱠᱠᱷᱟ ᱠᱚᱢᱤᱴᱤ ᱛᱮᱭᱟᱨ ᱦᱩᱭ ᱠᱟᱱᱟ᱾ ᱱᱚᱣᱟ ᱛᱟᱞᱟᱛᱮ ᱩᱱᱤᱭᱟᱜ ᱡᱟᱦᱟᱸ ᱩᱭᱦᱟᱹᱨ ᱵᱷᱟᱵᱽᱱᱟ, ᱱᱚᱣᱟ ᱠᱚ ᱦᱚᱲ ᱵᱟᱲᱟᱭ ᱦᱚᱪᱚ ᱠᱚ ᱞᱟᱹᱜᱤᱫ ᱛᱮ ᱛᱟᱠ ᱛᱟᱠ ᱨᱮ ᱡᱟᱦᱟᱱ ᱥᱚᱵᱷᱟ, ᱥᱚᱢᱤᱛᱤ, ᱥᱮᱢᱤᱱᱟᱨ, ᱱᱚᱣᱟ ᱠᱚ ᱦᱩᱭ ᱫᱟᱲᱮᱭᱟᱜᱼᱟ᱾ ᱟᱨ ᱱᱚᱜᱼᱚᱭ ᱡᱮᱢᱚᱱ ᱩᱱᱤ ᱩᱭᱦᱟᱹᱨ ᱫᱚᱦᱚᱭ ᱞᱟᱹᱜᱤᱫ ᱛᱮᱜᱮ ᱦᱚᱨ ᱫᱷᱟᱨᱮ ᱨᱮ ᱢᱤᱫᱴᱮᱱ ᱢᱩᱴᱷᱟᱹᱱ ᱥᱮ ᱟᱵᱚᱠᱠᱷᱚ ᱢᱩᱨᱛᱤ ᱵᱮᱱᱟᱣ ᱦᱩᱭ ᱠᱟᱱᱟ, ᱜᱟᱯᱟ ᱡᱟᱦᱟᱸ ᱫᱚ ᱩᱰᱷᱟᱹᱣ ᱦᱩᱭᱩᱜᱼᱟ᱾ ᱢᱟᱱᱮ ᱢᱮᱱ ᱜᱟᱱᱚᱜᱼᱟ ᱡᱮ ᱩᱱᱤᱭᱟᱜ ᱚᱞ ᱪᱮᱛᱟᱱ ᱨᱮ ᱛᱚᱡᱽᱵᱤᱡᱽ ᱦᱩᱭᱩᱜᱼᱟ᱾ ᱛᱮᱦᱮᱧ ᱡᱟᱦᱟᱸᱭ ᱠᱚ ᱠᱚᱞᱮᱡᱽ ᱤᱭᱩᱱᱤᱵᱷᱟᱨᱥᱤᱴᱤ ᱠᱚ ᱯᱟᱲᱦᱟᱜ ᱠᱟᱱᱟ, ᱱᱩᱭᱟᱜ ᱡᱤᱭᱚᱱ ᱟᱨ ᱥᱟᱶᱦᱮᱫ ᱪᱮᱛᱟᱱ ᱨᱮ ᱩᱱᱠᱩ ᱠᱚ PhD ᱫᱟᱲᱮᱭᱟᱜᱼᱟ᱾ ᱱᱚᱣᱟ ᱢᱤᱫᱴᱮᱱ ᱱᱚᱝᱠᱟᱱ ᱢᱤᱫᱴᱮᱱ ᱟᱫᱚᱨᱥᱚᱵᱟᱫᱤ ᱦᱚᱲ, ᱱᱚᱝᱠᱟᱱ ᱢᱤᱫᱴᱮᱱ ᱯᱨᱚᱛᱤᱵᱟᱫᱤ ᱚᱱᱚᱞᱤᱭᱟᱹ, ᱱᱩᱭ ᱫᱚ ᱫᱤᱥᱚᱢ ᱦᱚᱲ ᱴᱷᱮᱱ ᱢᱤᱫᱴᱮᱱ ᱡᱟᱦᱟᱱᱟᱜ ᱠᱟᱱᱟ ᱱᱚᱡᱤᱨ ᱢᱤᱫᱴᱮᱱ ᱩᱫᱩᱜ ᱜᱟᱱᱚᱜᱼᱟ᱾ ᱱᱚᱣᱟ ᱵᱷᱟᱵᱽᱱᱟ ᱡᱚᱛᱚ ᱦᱚᱲ ᱴᱷᱮᱱ ᱥᱮᱴᱮᱨ ᱦᱩᱭᱩᱜᱼᱟ᱾ ᱩᱱᱤᱭᱟᱜ ᱡᱟᱦᱟᱸ ᱠᱚ ᱯᱩᱛᱷᱤ ᱵᱟᱝ ᱪᱷᱟᱯᱟ ᱥᱚᱫᱚᱨ ᱠᱟᱱᱟ, ᱚᱱᱟ ᱠᱚ ᱱᱤᱛᱚᱜ ᱪᱷᱟᱯᱟ ᱥᱚᱫᱚᱨ ᱦᱩᱭᱩᱜᱼᱟ᱾ ᱱᱚᱜᱼᱚ ᱱᱚᱝᱠᱟᱱ, ᱟᱨ ᱡᱩᱫᱤ ᱤᱧ ᱫᱚ ᱵᱟᱹᱧ ᱢᱮᱱᱟ, ᱛᱚ ᱡᱩᱫᱤ ᱠᱚ ᱢᱚᱱᱮᱭᱟ ᱡᱤᱣᱮᱫ ᱵᱷᱳᱨ ᱨᱮ ᱥᱚᱨᱠᱟᱨᱤ ᱢᱟᱹᱱ ᱫᱚ ᱵᱟᱭ ᱧᱟᱢ ᱞᱮᱫᱟ, ᱮᱱᱦᱚᱸ ᱱᱤᱛᱚᱜ ᱮᱠᱟᱰᱮᱢᱤ ᱠᱚ ᱮᱢᱟᱱ ᱠᱚ ᱵᱮᱨᱮᱫ ᱟᱠᱟᱱᱟ, ᱱᱩᱭ ᱧᱩᱛᱩᱢ ᱛᱮ ᱡᱩᱫᱤ ᱡᱟᱦᱟᱸᱭ ᱢᱤᱫᱴᱮᱱ ᱥᱤᱨᱳᱯᱟ ᱠᱚ ᱪᱟᱹᱞᱩᱭ ᱛᱟᱵᱚᱱᱟ ᱠᱷᱟᱱ ᱛᱚ ᱵᱷᱟᱜᱮ ᱦᱩᱭ ᱠᱚᱜᱼᱟ᱾ ᱟᱭᱢᱟ ᱠᱟᱹᱢᱤ ᱛᱮᱭᱟᱜ ᱢᱮᱱᱟᱜᱼᱟ ᱱᱩᱭᱟᱜ ᱚᱞ ᱵᱮᱞ ᱪᱮᱛᱟᱱ ᱨᱮ ᱫᱟᱨᱟᱭ ᱠᱟᱱ ᱫᱤᱱ ᱨᱮ ᱡᱮ ᱚᱱᱠᱟᱱ ᱜᱚᱵᱮᱥᱚᱱᱟ ᱥᱮ ᱠᱷᱚᱸᱫᱽᱨᱚᱸᱫᱽ ᱨᱮᱭᱟᱜ, ᱱᱚᱝᱠᱟ ᱤᱧ ᱢᱚᱱᱮᱭᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱵᱚ ᱥᱟᱱᱟᱢ ᱦᱚᱲ ᱵᱚᱱ ᱟᱸᱡᱚᱢ ᱠᱮᱜᱼᱟ ᱢᱟᱱᱚᱛᱟᱱ ᱢᱚᱦᱟᱫᱮᱵ ᱦᱟᱸᱥᱫᱟᱜ ᱜᱚᱢᱠᱮ, ᱛᱮᱛᱨᱮ ᱯᱟᱛᱷᱟᱢ ᱨᱮᱱ ᱡᱟᱦᱟᱸᱭ ᱫᱚ ᱥᱟᱥᱟᱯᱲᱟᱣᱤᱡ ᱠᱟᱱᱟᱭ, ᱩᱱᱤ ᱥᱟᱶᱛᱮ ᱠᱩᱠᱞᱤ ᱨᱚᱯᱚᱲ ᱦᱩᱭᱱᱟ᱾ ᱢᱟ ᱮᱱᱠᱷᱟᱱ ᱜᱚᱢᱠᱮ, ᱱᱤᱛ ᱞᱮᱠᱟ ᱫᱚ ᱢᱟᱱᱚᱛ ᱡᱚᱦᱟᱨ᱾ ᱦᱮᱸ, ᱵᱟᱹᱵᱩ, ᱟᱭᱢᱟ ᱥᱟᱨᱦᱟᱣ ᱟᱨ ᱜᱩᱱ ᱢᱟᱱᱟᱣ ᱡᱚᱦᱟᱨ, ᱡᱮ ᱟᱢ ᱞᱟᱹᱜᱤᱫ ᱛᱮᱦᱚᱸ ᱟᱨ ᱡᱟᱦᱟᱸᱭ ᱠᱚᱠᱚ ᱟᱸᱡᱚᱢᱮᱫ ᱛᱟᱵᱚᱱᱟ, ᱩᱱᱠᱩ ᱥᱟᱱᱟᱢ ᱠᱚ ᱞᱟᱹᱜᱤᱫ ᱤᱧᱟᱹᱜ ᱫᱩᱞᱟᱹᱲ ᱛᱷᱩᱢ ᱛᱟᱦᱮᱸᱭᱮᱱᱟ᱾